ᱱᱤᱭᱟᱹ ᱫᱚ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ ᱢᱤᱫᱴᱮᱱ ᱴᱤᱢ ᱥᱮ ᱯᱷᱮᱢᱮᱞᱤ ᱥᱮ ᱯᱚᱨᱤᱵᱟᱨ ᱠᱟᱱᱟ᱾ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱚᱞᱮᱢ ᱟᱫ ᱨᱮ, ᱨᱚᱲᱮᱢ ᱟᱫ ᱨᱮ, ᱫᱷᱚᱨᱚᱢᱮᱢ ᱟᱫ ᱨᱮ, ᱟᱢᱮᱢ ᱟᱫᱚᱜ, ᱫᱷᱚᱨᱚᱢᱮᱢ ᱟᱫ ᱨᱮ, ᱟᱢ ᱦᱚᱸᱢ ᱟᱫᱚᱜ᱾ ᱡᱟᱹᱛᱤ ᱵᱟᱠᱚ ᱟᱫᱚᱜ ᱛᱮ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ, ᱵᱷᱟᱨᱚᱛ ᱡᱟᱠᱟᱛ ᱠᱟᱛᱷᱟ ᱞᱟᱹᱭᱚᱜ ᱠᱟᱱ ᱨᱮᱦᱚᱸ, ᱠᱤᱱᱛᱩ ᱠᱟᱹᱢᱤ ᱨᱮ ᱱᱤᱛ ᱫᱚ ᱡᱮᱜᱮᱛ ᱡᱟᱠᱟᱛ ᱥᱟᱹᱨᱤ ᱫᱷᱚᱨᱚᱢ ᱜᱩᱨᱩ ᱵᱟᱵᱟ ᱟᱠᱷᱟ ᱠᱚ ᱮᱢ ᱠᱟᱣᱫᱮᱭᱟ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ᱾ ᱩᱭᱦᱟᱹᱨ ᱵᱷᱟᱵᱽᱱᱟ ᱠᱟᱹᱴᱤᱡ ᱪᱩᱞᱩᱝ᱾ ᱦᱮᱸ, ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤᱭᱟᱜ ᱩᱭᱦᱟᱹᱨ ᱵᱷᱟᱵᱽᱱᱟ ᱫᱚ ᱟᱵᱚ ᱫᱷᱟᱹᱨᱛᱤ ᱨᱮ ᱥᱟᱱᱟᱢ ᱢᱟᱹᱱᱢᱤ ᱪᱤᱠᱟᱹᱛᱮ ᱵᱷᱟᱹᱜᱤ ᱵᱚᱱ ᱛᱟᱦᱮᱱᱟ, ᱚᱱᱟ ᱞᱟᱹᱜᱤᱫ᱾ ᱵᱷᱟᱨᱚᱛ ᱵᱚᱨᱥᱚ ᱥᱮ ᱫᱷᱟᱹᱨᱛᱤ ᱡᱟᱠᱟᱛ ᱨᱮᱱᱟᱜ ᱱᱚᱣᱟ ᱫᱷᱟᱹᱨᱛᱤ ᱯᱩᱨᱤ ᱚᱠᱟ ᱞᱮᱠᱟᱛᱮ ᱱᱟᱭ ᱱᱟᱯᱟᱭ ᱛᱮ ᱛᱟᱦᱮᱱᱟ, ᱚᱱᱟ ᱞᱟᱹᱜᱤᱫ ᱠᱟᱹᱢᱤ ᱦᱚᱨᱟ ᱠᱟᱱᱟ᱾ ᱟᱯᱮ ᱯᱮ ᱧᱮᱞ ᱮᱫᱟ ᱥᱟᱱᱛᱟᱞᱤ ᱴᱩᱰᱮ ᱟᱨ ᱤᱧ ᱥᱚᱨᱮᱱ ᱥᱤᱯᱟᱦᱤ᱾ ᱛᱮᱦᱮᱧ ᱫᱚ ᱡᱟᱦᱟᱸ ᱨᱮ ᱦᱮᱡ ᱦᱩᱭ ᱠᱟᱱᱟ, ᱚᱱᱟ ᱫᱚ ᱦᱩᱜᱽᱞᱤ ᱡᱮᱞᱟ ᱨᱮᱱᱟᱜ ᱵᱚᱰᱟᱨ, ᱡᱟᱦᱟᱸ ᱫᱚ ᱞᱟᱹᱭ ᱜᱟᱱᱚᱜᱼᱟ ᱚᱱᱛᱮ ᱦᱟᱣᱲᱟ ᱡᱟᱯᱟᱜ ᱯᱩᱨᱟᱹ ᱟᱲᱮ ᱨᱮ ᱛᱤᱸᱜᱩ ᱢᱮᱱᱟᱜ ᱞᱮᱭᱟ, ᱡᱟᱦᱟᱸ ᱫᱚ ᱦᱩᱜᱽᱞᱤ ᱨᱮᱱᱟᱜ ᱡᱟᱝᱜᱤᱯᱟᱲᱟ ᱠᱚ ᱢᱮᱛᱟᱜ ᱠᱟᱱᱟ᱾ ᱟᱨ ᱱᱤᱭᱟᱹ ᱫᱚ ᱟᱛᱳ ᱫᱚ ᱦᱩᱭᱩᱜ ᱠᱟᱱᱟ ᱠᱷᱟᱡ ᱠᱩᱞᱟᱠᱟᱥ ᱟᱛᱳ ᱨᱮᱱᱟᱜ ᱢᱟᱜ ᱢᱚᱬᱮ ᱵᱚᱸᱜᱟ ᱵᱩᱨᱩ ᱨᱮ᱾ ᱱᱚᱰᱮ ᱯᱮ ᱧᱮᱞ ᱮᱫᱟ, ᱱᱚᱝᱠᱟᱛᱮ ᱠᱮᱢᱮᱨᱟ ᱢᱮᱛᱟᱭᱤᱧ ᱮᱠᱫᱚᱢ ᱟᱹᱪᱩᱨ ᱢᱮ ᱠᱷᱟᱡ᱾ ᱱᱤᱭᱟᱹ ᱫᱚ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ ᱢᱤᱫᱴᱮᱱ ᱴᱤᱢ ᱥᱮ ᱯᱷᱮᱢᱮᱞᱤ ᱥᱮ ᱯᱚᱨᱤᱵᱟᱨ ᱠᱟᱱᱟ᱾ ᱛᱮᱦᱮᱧ ᱡᱟᱦᱟᱸ ᱱᱚᱰᱮ ᱥᱮᱴᱮᱨ ᱢᱮᱱᱟᱜ ᱠᱚᱣᱟ ᱜᱩᱨᱩ ᱵᱟᱵᱟ ᱢᱟᱹᱱ ᱢᱟᱱᱚᱛᱟᱱ ᱥᱟᱶᱛᱮ ᱥᱟᱹᱨᱤ ᱫᱷᱚᱨᱚᱢ ᱛᱮ ᱟᱹᱭᱩᱨ ᱥᱩᱛᱩᱜ ᱠᱮᱫ ᱵᱚᱱᱟᱭ᱾ ᱟᱨ ᱟᱹᱭᱩᱨ ᱥᱩᱛᱩᱜ ᱨᱮ ᱢᱤᱫ ᱢᱟᱨᱟᱝ ᱛᱤ ᱥᱟᱯᱟᱵ ᱱᱚᱰᱮ ᱢᱮᱱᱟᱜ ᱠᱚᱣᱟ᱾ ᱛᱚ ᱱᱚᱛᱮ ᱢᱮᱱᱟᱜ ᱠᱚᱣᱟ ᱟᱵᱟᱨ ᱯᱟᱱᱯᱷᱚᱞᱟ ᱢᱮᱱᱟᱜ ᱠᱚᱣᱟ, ᱫᱷᱚᱱᱮᱠᱷᱟᱞᱤ ᱢᱮᱱᱟᱜ ᱠᱚᱣᱟ, ᱱᱚᱰᱮ ᱠᱟᱥᱤᱯᱩᱨ, ᱢᱮᱱ ᱦᱩᱭᱩᱜ ᱠᱟᱱᱟ ᱠᱟᱥᱤᱯᱩᱨ᱾ ᱟᱵᱚ ᱱᱚᱰᱮ ᱠᱷᱚᱱ ᱟᱭᱳ ᱦᱚᱲᱟᱜ ᱢᱤᱫᱴᱮᱱ ᱩᱯᱨᱩᱢ, ᱵᱟᱵᱟ ᱦᱚᱲᱟᱜ ᱢᱤᱫᱴᱮᱱ ᱩᱯᱨᱩᱢ, ᱡᱟᱦᱟᱸ ᱫᱚ ᱢᱤᱫᱴᱮᱱ ᱟᱭᱰᱮᱱᱴᱤᱴᱤ ᱥᱮ ᱱᱤᱭᱟᱹ ᱫᱚ ᱢᱤᱫᱴᱮᱱ ᱟᱹᱰᱤ ᱱᱟᱜᱟᱢ ᱢᱤᱫᱴᱮᱱᱟᱜ ᱪᱤᱛᱟᱹᱨ ᱛᱮᱭᱟᱨᱟᱜ ᱠᱟᱱᱟ᱾ ᱟᱨ ᱪᱤᱛᱟᱹᱨ ᱠᱟᱹᱢᱤ ᱦᱚᱴᱚ ᱠᱟᱫᱟ ᱯᱮ ᱥᱮ ᱠᱟᱹᱢᱤ ᱫᱟᱯᱮ, ᱱᱤᱭᱟᱹ ᱫᱚ ᱚᱥᱤᱠᱟᱨ ᱠᱟᱱᱟ ᱵᱟᱝ ᱠᱟᱱᱟ᱾ ᱪᱮᱫᱟᱜ ᱥᱮ ᱤᱧ ᱥᱟᱱᱛᱟᱞᱤ ᱴᱩᱰᱮ ᱦᱤᱥᱟᱹᱵ ᱛᱮ ᱠᱟᱹᱢᱤ ᱠᱟᱹᱱᱟᱹᱧ ᱱᱚᱰᱮ, ᱟᱯᱮ ᱠᱚᱣᱟᱜ ᱠᱟᱹᱢᱤ ᱦᱚᱨᱟ, ᱟᱯᱮ ᱠᱚᱣᱟᱜ ᱥᱟᱨᱦᱟᱣ ᱟᱹᱰᱤ ᱥᱚᱢᱚᱭ ᱟᱹᱰᱤ ᱨᱚᱠᱚᱢ ᱛᱮ ᱧᱟᱢᱚᱜ ᱜᱮᱭᱟ, ᱥᱟᱨᱦᱟᱣ ᱱᱤᱭᱟᱹ ᱵᱩᱡᱷᱟᱹᱜ ᱠᱟᱱᱟ᱾ ᱱᱤᱭᱟᱹ ᱫᱚ ᱫᱚᱨᱠᱟᱨ ᱠᱟᱱᱟ, ᱡᱮᱦᱮᱛᱩ ᱟᱢᱟᱜ ᱡᱟᱹᱛᱤ ᱟᱢᱟᱜ ᱫᱷᱚᱨᱚᱢ ᱟᱢᱜᱮ ᱧᱮᱞ ᱦᱩᱭᱩᱜ ᱛᱟᱢᱟ, ᱚᱠᱚᱭ ᱵᱟᱠᱚ ᱧᱮᱞ ᱮᱫᱟ᱾ ᱛᱟᱨ ᱢᱚᱫᱽᱫᱷᱮ ᱟᱯᱮ ᱚᱱᱱᱚᱛᱚᱢᱚ ᱦᱚᱲ, ᱡᱷᱚᱛᱚ ᱦᱚᱲ ᱜᱮ ᱢᱤᱫ ᱥᱚᱢᱚᱭ ᱡᱟᱦᱟᱸ ᱠᱟᱛᱷᱟ ᱠᱚ ᱞᱟᱹᱭᱟ, ᱢᱤᱫᱴᱮᱱ ᱠᱚᱞᱮᱡᱽ ᱨᱮ ᱡᱚᱠᱷᱚᱱ ᱛᱟᱦᱮᱸ ᱠᱟᱹᱱᱟᱹᱧ, ᱛᱚᱠᱷᱚᱱ ᱢᱤᱫᱴᱮᱱ NCC team ᱛᱟᱦᱮᱸ ᱠᱟᱱᱟ᱾ ᱞᱟᱹᱭᱟᱠᱚ NCC ᱡᱟᱦᱟᱸᱭ ᱠᱚᱨᱟᱣᱟ, ᱩᱱᱤ ᱫᱚ ᱥᱮᱠᱮᱱᱰ ᱦᱩᱭᱩᱜ ᱠᱟᱱᱟ ᱠᱚ, ᱩᱱᱤ ᱫᱚ ᱟᱨᱢᱤ ᱨᱮᱱ ᱥᱮᱠᱮᱱᱰ ᱯᱟᱨᱴ ᱦᱩᱭᱩᱜ ᱠᱟᱱᱟ NCC, ᱡᱟᱦᱟᱸᱭ ᱱᱮᱥᱱᱟᱞ ᱠᱮᱰᱮᱴ ᱠᱳᱨᱥ ᱠᱚ ᱢᱮᱛᱟ ᱠᱚᱣᱟ, ᱩᱱᱠᱩ ᱠᱚ ᱢᱮᱛᱟ ᱠᱚᱣᱟ ᱠᱚ, "ᱟᱢ ᱠᱤᱱᱛᱩ ᱥᱟᱫᱷᱟᱨᱚᱱ ᱦᱚᱲ ᱠᱷᱚᱱ ᱮᱴᱟᱜ ᱜᱮᱭᱟᱢ᱾" ᱛᱮᱦᱮᱧ ᱟᱯᱮ ᱦᱚᱸ ᱱᱚᱝᱠᱟ ᱜᱮ ᱥᱟᱫᱷᱟᱨᱚᱱ ᱦᱚᱲ ᱠᱷᱚᱱ ᱫᱚ ᱮᱴᱟᱜ ᱜᱮᱭᱟ ᱯᱮ᱾ ᱟᱯᱮ ᱡᱮ ᱡᱟᱹᱛᱤ ᱫᱷᱚᱨᱚᱢ ᱵᱚᱦᱚᱜ ᱨᱮ ᱥᱮᱯᱮᱧ ᱠᱟᱛᱮ ᱢᱤᱫ ᱞᱮᱠᱟ ᱫᱚ ᱫᱷᱟᱹᱨᱛᱤ ᱨᱮ ᱡᱟᱦᱟᱸ ᱟᱵᱚ ᱟᱹᱫᱤᱢ ᱦᱚᱲ ᱠᱟᱱᱟ ᱵᱚᱱ, ᱟᱹᱫᱤᱢᱚᱛᱛᱚ ᱥᱮ ᱥᱟᱱᱛᱟᱲᱟᱜ ᱥᱟᱹᱨᱤ ᱫᱷᱚᱨᱚᱢ ᱟᱹᱨᱤᱪᱟᱹᱞᱤ ᱵᱟᱧᱪᱟᱣ ᱞᱟᱹᱜᱤᱫ ᱟᱵᱚ ᱵᱚᱱ ᱡᱟᱦᱟᱸ ᱫᱚ ᱢᱟᱹᱱ ᱢᱟᱱᱚᱛᱟᱱ ᱜᱩᱨᱩ ᱵᱟᱵᱟ ᱥᱟᱹᱨᱤ ᱫᱷᱚᱨᱚᱢ ᱜᱩᱨᱩ ᱵᱟᱵᱟ ᱥᱚᱢᱟᱭ ᱠᱤᱥᱠᱩ, ᱱᱚᱱᱛᱮ ᱢᱮᱱᱟᱭᱟ GS Gopal ᱦᱟᱸᱥᱫᱟ, ᱡᱟᱦᱟᱸᱭ ᱫᱚ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ ᱵᱟᱧᱪᱟᱣ ᱨᱮ ᱪᱷᱩᱴᱟᱹᱣ ᱠᱟᱱᱟ ᱵᱚᱱ, ᱡᱮᱴᱩᱠᱩ ᱵᱚᱱ ᱫᱟᱲᱮᱭᱟᱜ ᱠᱟᱱᱟ, ᱜᱚᱲᱚᱜ ᱠᱟᱱᱟ ᱯᱮ᱾ ᱟᱨ ᱠᱟᱥᱤᱯᱩᱨ ᱫᱚ ᱱᱚᱰᱮ ᱫᱚ ᱥᱟᱱᱛᱟᱞᱤ ᱴᱩᱰᱮ ᱞᱟᱹᱭ ᱨᱮᱱᱟᱜ ᱢᱟᱱᱮ ᱵᱷᱟᱥᱟ ᱵᱟᱹᱱᱩᱜ, ᱡᱮ ᱱᱚᱝᱠᱟ ᱱᱤᱛ ᱫᱷᱚᱨᱚᱢ ᱠᱟᱹᱢᱤ ᱨᱮᱯᱮ ᱜᱚᱲᱚ ᱮᱢᱚᱜ ᱠᱟᱱᱟ ᱯᱮ᱾ ᱱᱤᱛ ᱫᱚ ᱪᱮᱫ ᱞᱤᱧ ᱢᱮᱱᱟ, ᱟᱹᱰᱤ ᱢᱟᱱᱮ ᱡᱟᱦᱟᱸ ᱠᱚ ᱞᱟᱹᱭ ᱠᱩᱴᱵᱩᱴ ᱡᱚᱦᱟᱨ ᱮᱢ ᱠᱟᱛᱮ ᱦᱚᱸ ᱱᱤᱛ ᱫᱚ ᱦᱩᱰᱤᱧᱚᱜᱼᱟ ᱥᱮ ᱠᱚᱢᱚᱜᱼᱟ ᱠᱷᱟᱡ, ᱮᱱᱛᱮ ᱨᱮᱦᱚᱸ ᱱᱚᱰᱮ ᱴᱷᱮᱱ ᱠᱟᱥᱤᱯᱩᱨ ᱠᱷᱚᱱᱤᱧ ᱪᱟᱞᱟᱜᱼᱟ ᱢᱟᱹᱡᱷᱤ ᱟᱭᱳ ᱴᱷᱮᱱ ᱥᱮ, ᱡᱚᱦᱟᱨ ᱜᱮ᱾ ᱯᱳᱭᱞᱳ ᱜᱮ ᱟᱢᱟᱜ ᱧᱩᱛᱩᱢ ᱞᱟᱹᱭ ᱢᱮ ᱠᱷᱟᱡ ᱥᱩᱫᱷᱩ᱾ ᱡᱚᱦᱟᱨ ᱜᱮ᱾ ᱦᱮᱸ᱾ ᱛᱮᱦᱮᱧ ᱱᱚᱰᱮ ᱚᱠᱟᱨᱮ ᱯᱮ ᱦᱮᱡ ᱠᱟᱱᱟ ᱠᱷᱟᱡ? ᱠᱩᱞᱚᱠᱟᱥ᱾ ᱟᱢᱟᱜ ᱧᱩᱛᱩᱢ ᱪᱮᱫ? ᱪᱟᱸᱫᱽᱢᱚᱱᱤ ᱥᱚᱨᱮᱱ᱾ ᱪᱟᱸᱫᱽᱢᱚᱱᱤ ᱥᱚᱨᱮᱱ ᱱᱚᱰᱮ ᱦᱮᱡ ᱠᱟᱱ ᱛᱟᱵᱚᱱᱟ᱾ ᱟᱨ ᱛᱩᱞᱟ ᱠᱷᱟᱡ ᱧᱩᱛᱩᱢ ᱞᱟᱹᱭ ᱢᱮ, ᱥᱩᱫᱷᱩ ᱧᱩᱛᱩᱢ ᱞᱟᱹᱭ ᱛᱮᱜᱮ ᱯᱷᱚᱴᱟᱯᱷᱚᱴ ᱯᱮ ᱞᱟᱹᱭᱟ᱾ ᱠᱟᱥᱤᱯᱩᱨ᱾ ᱱᱚᱢᱤᱛᱟ ᱦᱟᱸᱥᱫᱟ᱾ ᱦᱮᱸ, ᱟᱢᱟᱜ ᱧᱩᱛᱩᱢ ᱫᱚ? ᱥᱩᱢᱤᱛᱟ ᱢᱩᱨᱢᱩ᱾ ᱟᱪᱪᱷᱟ᱾ ᱪᱷᱚᱵᱤ᱾ ᱴᱟᱭᱴᱮᱞ ᱯᱮ ᱞᱟᱹᱭᱟ? ᱯᱩᱥᱯᱚ ᱦᱮᱢᱵᱨᱚᱢ᱾ ᱟᱢᱟᱜ ᱧᱩᱛᱩᱢ? ᱵᱟᱥᱚᱱᱛᱤ ᱟᱢ ᱞᱟᱥᱴᱮ ᱦᱤᱡᱩᱜᱼᱟ ᱠᱷᱟᱡ᱾ ᱥᱩᱢᱵᱩᱲᱤ ᱦᱮᱢᱵᱨᱚᱢ᱾ ᱢᱤᱱᱤ ᱥᱚᱨᱮᱱ᱾ ᱚᱠᱚᱭ ᱯᱮ ᱞᱟᱹᱭᱟ? ᱡᱷᱚᱛᱚ ᱧᱩᱛᱩᱢ ᱯᱮ ᱞᱟᱹᱭᱟ, ᱴᱟᱴᱟ ᱯᱷᱟᱴ ᱯᱷᱟᱴ ᱯᱮ ᱞᱟᱹᱭᱟ᱾ ᱠᱟᱡᱚᱞ ᱦᱟᱸᱥᱫᱟ᱾ ᱨᱟᱠᱷᱤ ᱢᱩᱨᱢᱩ᱾ ᱩᱯᱚᱥᱛᱷᱤᱛ ᱞᱟᱹᱜᱤᱫ ᱜᱟᱫᱟ ᱫᱷᱟᱹᱨᱤᱡ ᱧᱩᱛᱩᱢ ᱯᱮ ᱞᱟᱹᱭᱟ᱾ ᱦᱮᱢᱵᱨᱚᱢ᱾ ᱞᱟᱹᱭ ᱯᱮ ᱧᱩᱛᱩᱢ, ᱧᱩᱛᱩᱢ ᱛᱚ ᱞᱟᱹᱭ ᱯᱮ᱾ ᱠᱟᱡᱚᱞ ᱢᱩᱨᱢᱩ᱾ ᱡᱟᱦᱟᱸᱭ ᱥᱮᱴᱮᱨ ᱢᱮᱱᱟᱜ ᱯᱮ, ᱡᱷᱚᱛᱚ ᱧᱩᱛᱩᱢ ᱯᱮ ᱞᱟᱹᱭᱟ᱾ ᱯᱨᱚᱛᱤᱢᱟ ᱴᱩᱰᱩ᱾ ᱯᱩᱥᱯᱚ ᱥᱚᱨᱮᱱ᱾ ᱵᱟᱱᱤᱭᱟ ᱦᱟᱸᱥᱫᱟ, ᱵᱟᱱᱤᱭᱟ ᱦᱟᱸᱥᱫᱟ᱾ ᱥᱚᱧᱡᱤᱛᱟ ᱴᱩᱰᱩ᱾ ᱚᱲᱟᱜ ᱯᱮ ᱞᱟᱹᱭᱟ? ᱥᱚᱧᱡᱤᱛᱟ ᱴᱩᱰᱩ, ᱵᱚᱨᱫᱷᱚᱢᱟᱱ᱾ ᱟᱪᱪᱷᱟ, ᱦᱮᱸ, ᱚᱱᱠᱟ ᱠᱟᱥᱤ ᱟᱢ? ᱵᱚᱦᱟᱨ, ᱵᱚᱨᱫᱷᱚᱢᱟᱱ, ᱡᱳᱨ ᱛᱮ, ᱵᱚᱦᱟᱨ ᱨᱮᱱ ᱵᱚᱛᱚᱨ ᱫᱚ ᱟᱞᱚᱯᱮ ᱞᱟᱹᱭᱟ᱾ ᱥᱳᱢᱵᱟᱨᱤ ᱢᱩᱨᱢᱩ᱾ ᱮᱠᱫᱚᱢ᱾ ᱫᱩᱞᱤ ᱠᱤᱥᱠᱩ, ᱵᱟᱱᱠᱷᱳᱞᱟ᱾ ᱟᱪᱪᱷᱟ, ᱟᱪᱪᱷᱟ᱾ ᱩᱱᱤ ᱵᱚᱭᱚᱥᱠᱚ ᱢᱤᱫᱴᱮᱱ ᱢᱮᱱᱟᱭ ᱛᱚ, ᱟᱭᱳ ᱦᱚᱲ ᱴᱷᱮᱱ᱾ ᱧᱩᱛᱩᱢ ᱞᱟᱹᱭ, ᱧᱩᱛᱩᱢ ᱞᱟᱹᱭ ᱛᱟᱵᱚᱱ ᱯᱮ᱾ ᱯᱩᱨᱱᱤᱢᱟ ᱵᱟᱥᱠᱮ, ᱜᱳᱲᱟ᱾ ᱟᱪᱪᱷᱟ᱾ ᱞᱚᱠᱠᱷᱤᱢᱚᱱᱤ ᱴᱩᱰᱩ, ᱯᱟᱱᱯᱷᱚᱞᱟ᱾ ᱮᱠᱫᱚᱢ ᱚᱱᱠᱟ᱾ ᱢᱚᱭᱱᱟ ᱠᱤᱥᱠᱩ, ᱯᱟᱱᱯᱷᱚᱞᱟ ᱵᱟᱜᱟᱥᱟ᱾ ᱟᱪᱪᱷᱟ᱾ ᱞᱟᱹᱭ ᱢᱮ, ᱞᱟᱹᱭ ᱛᱟᱵᱚᱱ ᱢᱮ᱾ ᱵᱟᱱᱤᱭᱟ᱾ ᱧᱩᱛᱩᱢ, ᱧᱩᱛᱩᱢ, ᱧᱩᱛᱩᱢ᱾ ᱵᱟᱱᱤᱭᱟ ᱦᱟᱸᱥᱫᱟ᱾ ᱥᱟᱺᱜᱤᱧ ᱠᱷᱚᱱ ᱠᱟᱱ ᱠᱟᱹᱴᱤᱡ, ᱦᱮᱸ᱾ ᱤᱧ ᱥᱩᱢᱤᱛᱟ ᱴᱩᱰᱩ᱾ ᱦᱮᱸ᱾ ᱤᱧ ᱢᱟᱨᱟᱝ ᱥᱚᱨᱥᱟ᱾ ᱮᱠᱫᱚᱢ᱾ ᱮᱭ, 3 ᱢᱤᱱᱤᱴ᱾ ᱤᱧ ᱫᱚ ᱞᱚᱠᱠᱷᱤ ᱦᱟᱸᱥᱫᱟ᱾ ᱮᱠᱫᱚᱢ᱾ ᱤᱧ ᱫᱚ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ ᱨᱤᱱᱤᱡ ᱟᱭᱳ ᱦᱚᱲᱟᱜ ᱡᱟᱦᱟᱸ ᱤᱭᱩᱱᱤᱴ ᱢᱮᱱᱟᱜ ᱛᱟᱞᱮᱭᱟ, ᱤᱭᱩᱱᱤᱴ ᱨᱤᱱᱤᱡ, ᱛᱤᱨᱞᱟᱹ ᱤᱭᱩᱱᱤᱴ ᱨᱤᱱᱤᱡ ᱱᱮᱛᱨᱤ ᱠᱟᱹᱱᱟᱹᱧ᱾ ᱚᱲᱟᱜ ᱫᱚ ᱪᱟᱯᱛᱟ ᱦᱚᱨᱤᱫᱟᱥᱯᱩᱨ᱾ ᱮᱠᱫᱚᱢ᱾ ᱩᱯᱨᱩᱢ ᱫᱚᱧ ᱫᱚ ᱠᱟᱠᱩᱞᱤ ᱦᱮᱢᱵᱨᱚᱢ, ᱯᱟᱱᱯᱷᱞᱟ ᱜᱩᱨᱩᱵᱟᱲᱤ ᱟᱞᱮ ᱫᱚ᱾ ᱟᱞᱮ ᱫᱷᱚᱨᱚᱢ ᱵᱟᱭᱥᱤ ᱠᱷᱚᱡ ᱞᱮ ᱦᱮᱡ ᱟᱠᱟᱱᱟ᱾ ᱟᱪᱪᱷᱟ᱾ ᱟᱞᱮ ᱜᱩᱨᱩ ᱵᱟᱵᱟ ᱟᱹᱭᱩᱨ ᱥᱚᱛᱚᱜ ᱠᱷᱚᱡ ᱞᱮ ᱥᱮᱴᱮᱨ ᱟᱠᱟᱱᱟ ᱟᱞᱮ ᱫᱚ᱾ ᱮᱠᱫᱚᱢ ᱴᱷᱤᱠ᱾ ᱟᱨ ᱚᱠᱚᱭ ᱵᱟᱹᱠᱤ ᱠᱚ ᱯᱮ ᱱᱚᱰᱮ? ᱟᱯᱮ, ᱟᱢ ᱞᱟᱹᱭ ᱢᱮ ᱠᱷᱟᱡ᱾ ᱢᱩᱝᱞᱤ ᱴᱩᱰᱩ, ᱦᱮᱸ᱾ ᱯᱟᱱᱯᱷᱩᱞᱟ᱾ ᱟᱫᱚ, ᱟᱫᱚ᱾ ᱟᱨ ᱱᱚᱰᱮ ᱡᱟᱦᱟᱸᱭ ᱟᱢ ᱱᱟᱭᱠᱮ ᱮᱨᱟ ᱦᱤᱡᱩᱜ ᱛᱟᱵᱚᱱ ᱢᱮ, ᱡᱟᱦᱟᱸᱭ ᱫᱚ ᱱᱚᱰᱮ ᱡᱟᱦᱮᱨ ᱟᱭᱳ ᱨᱩᱯ ᱛᱮ ᱱᱚᱰᱮ ᱮᱠᱫᱚᱢ ᱱᱚᱰᱮ ᱠᱟᱹᱴᱤᱡ ᱪᱩᱧ ᱞᱟᱹᱭᱟ ᱡᱩᱴᱤ ᱫᱟᱜᱼᱟ, ᱪᱮᱫᱟᱜ ᱥᱮ ᱵᱟᱝ ᱱᱚᱰᱮ ᱧᱮᱞ ᱫᱟ ᱟᱵᱚ ᱱᱩᱱᱟᱹᱜ ᱡᱟᱦᱮᱨ ᱤᱫᱤ ᱠᱟᱛᱮ ᱠᱟᱹᱢᱤ ᱦᱚᱨᱟ ᱥᱮ ᱥᱟᱱᱛᱟᱲ ᱤᱫᱤ ᱠᱟᱛᱮ, ᱥᱟᱱᱛᱟᱲ ᱠᱚ ᱟᱹᱨᱤᱪᱟᱹᱞᱤ ᱤᱫᱤ ᱠᱟᱛᱮ ᱱᱚᱰᱮ ᱮᱠ ᱛᱚ ᱮᱠᱴᱤᱵᱷ ᱱᱤᱭᱟᱹ ᱟᱛᱳ ᱨᱮᱱᱟᱜ ᱠᱟᱹᱢᱤ ᱦᱚᱨᱟ ᱨᱮ ᱱᱟᱭᱠᱮ ᱮᱨᱟ ᱠᱟᱱ ᱛᱟᱵᱚᱱᱟᱭ᱾ ᱯᱳᱭᱞᱳ ᱨᱮᱧ ᱡᱚᱦᱟᱨ ᱟᱢᱟ ᱠᱷᱟᱡ, ᱡᱚᱦᱟᱨ ᱜᱮ᱾ ᱦᱮᱸ᱾ ᱦᱮᱸ, ᱡᱚᱦᱟᱨ᱾ ᱟᱫᱚ ᱱᱩᱱᱟᱹᱜ ᱫᱟᱲᱮ ᱠᱮᱴᱮᱡ ᱩᱭᱦᱟᱹᱨ ᱵᱷᱟᱵᱽᱱᱟ ᱪᱮᱫᱟᱜ ᱱᱚᱝᱠᱟᱱᱟᱜ ᱫᱚ? ᱛᱮᱦᱮᱧ ᱟᱵᱚ ᱥᱟᱱᱛᱟᱲ ᱟᱹᱰᱤ ᱵᱚᱱ ᱟᱴᱚᱜ ᱴᱟᱵᱚᱜᱚᱜ ᱠᱟᱱᱟ᱾ ᱤᱧᱟᱹᱜ ᱧᱩᱛᱩᱢ ᱫᱚ ᱦᱩᱭᱩᱜ ᱠᱟᱱ ᱛᱤᱧᱟᱹ ᱢᱚᱝᱜᱚᱞᱤ ᱴᱩᱰᱩ, ᱱᱚᱣᱟ ᱠᱳᱞᱳᱠᱟᱥᱰᱤ ᱵᱟᱲᱜᱮ ᱨᱤᱱᱤᱡ ᱱᱟᱭᱠᱮ ᱟᱭᱳ ᱠᱟᱹᱱᱟᱹᱧ᱾ ᱮᱵᱟᱨ ᱟᱵᱚ ᱡᱮ ᱱᱚᱜᱼᱚᱭ ᱥᱟᱱᱛᱟᱲ ᱟᱴᱚᱜ ᱴᱟᱵᱚᱜᱚᱜ ᱠᱟᱱᱟ ᱵᱚᱱ, ᱱᱚᱣᱟ ᱟᱹᱭᱩᱨ ᱥᱚᱛᱚᱜ ᱨᱟᱠᱟᱵ ᱞᱟᱹᱜᱤᱫ ᱛᱮ ᱛᱮᱦᱮᱧ ᱫᱤᱥᱚᱢ ᱨᱮ ᱟᱹᱰᱤ ᱨᱚᱠᱚᱢ ᱟᱵᱚ ᱥᱟᱱᱛᱟᱲ ᱪᱮᱛᱟᱱ ᱨᱮ ᱱᱟᱦᱟᱪᱟᱨ ᱪᱟᱞᱟᱜ ᱠᱟᱱᱟ᱾ ᱛᱮᱦᱮᱧ ᱟᱹᱰᱤ ᱨᱚᱠᱚᱢ ᱵᱷᱮᱫ ᱛᱮ ᱟᱵᱚ ᱵᱚᱱ ᱧᱮᱞ ᱧᱟᱢ ᱮᱫᱟ ᱴᱤᱵᱷᱤ ᱨᱮ, ᱠᱷᱚᱵᱚᱨ ᱠᱟᱜᱚᱡᱽ ᱨᱮ, ᱡᱮ ᱟᱵᱚ ᱥᱟᱱᱛᱟᱲ ᱪᱮᱛᱟᱱ ᱨᱮ ᱛᱤᱱᱟᱹᱜ ᱠᱚ ᱱᱟᱦᱟᱪᱟᱨᱚᱜ ᱠᱟᱱ ᱛᱟᱵᱚᱱᱟ᱾ ᱠᱤᱱᱛᱩ ᱱᱚᱣᱟ ᱠᱚ ᱩᱭᱦᱟᱹᱨ ᱵᱷᱟᱵᱽᱱᱟ ᱠᱷᱟᱹᱛᱤᱨ ᱛᱮᱦᱮᱧ ᱟᱵᱚᱨᱮᱱ ᱜᱩᱨᱩ ᱵᱟᱵᱟ ᱱᱚᱜᱼᱚᱭ ᱴᱤᱵᱷᱤ ᱠᱚ, ᱤᱭᱩᱴᱤᱭᱩᱵᱽ ᱨᱮ ᱧᱮᱞ ᱠᱟᱛᱮᱫ ᱱᱩᱠᱩᱣᱟᱜ ᱜᱚᱲᱚ ᱥᱚᱯᱚᱦᱚᱫ ᱠᱷᱟᱹᱛᱤᱨ ᱱᱚᱜᱼᱚᱭ ᱟᱵᱚ ᱡᱮ ᱱᱚᱣᱟ ᱫᱷᱚᱨᱚᱢ ᱢᱤᱫᱴᱟᱝ ᱠᱳᱰ ᱡᱮ ᱟᱵᱚ ᱥᱟᱱᱛᱟᱲ ᱵᱟᱠᱷᱨᱟ ᱡᱮ ᱢᱮᱱᱟᱜ ᱵᱚᱱᱟ, ᱮᱵᱟᱨ ᱟᱞᱮ ᱡᱟᱛᱮ ᱱᱚᱣᱟ ᱥᱟᱱᱛᱟᱲ ᱟᱵᱚ ᱡᱟᱛᱮ ᱵᱚᱱ ᱧᱟᱢ ᱢᱟ, ᱮᱵᱟᱨ ᱡᱟᱛᱮ ᱦᱟᱯᱮᱱ ᱫᱤᱱ ᱨᱮ ᱟᱵᱚ ᱡᱟᱛᱮ ᱱᱟᱭᱛᱮ ᱱᱟᱯᱟᱭ ᱛᱮ ᱥᱩᱞᱩᱠ ᱜᱷᱟᱨᱚᱸᱡᱽ ᱨᱮᱵᱚᱱ ᱛᱟᱦᱮᱱ ᱢᱟ᱾ ᱠᱤᱱᱛᱩ ᱟᱵᱚᱜᱮ ᱡᱮ ᱯᱳᱭᱞᱳ ᱢᱟᱹᱱᱢᱤ ᱵᱚᱱ ᱛᱟᱦᱮᱸ ᱠᱟᱱᱟ ᱱᱚᱣᱟ ᱥᱩᱞᱩᱠ ᱜᱷᱟᱨᱚᱸᱡᱽ ᱨᱮ, ᱱᱤᱛᱚᱜ ᱫᱤᱠᱩ ᱯᱩᱥᱤ ᱪᱷᱟᱹᱛᱤᱠ ᱡᱟᱹᱛᱤ ᱦᱮᱡ ᱠᱟᱛᱮ ᱱᱟᱱᱟ ᱨᱚᱠᱚᱢ ᱱᱟᱱᱟ ᱦᱩᱱᱟᱹᱨ ᱠᱚ ᱚᱛᱛᱟᱪᱟᱨᱮᱫ ᱵᱚᱱᱟ᱾ ᱮᱠᱫᱚᱢ᱾ ᱚᱱᱟ ᱞᱟᱹᱜᱤᱫ ᱛᱮ ᱵᱮᱨᱮᱫ ᱨᱟᱠᱟᱵ ᱞᱟᱹᱜᱤᱫ ᱛᱮ ᱟᱹᱞᱤᱧ ᱟᱵᱚᱨᱮᱱ ᱜᱩᱨᱩ ᱵᱟᱵᱟ, ᱟᱞᱮᱨᱮᱱ ᱥᱚᱢᱟᱭ ᱠᱤᱥᱠᱩ ᱵᱟ ᱟᱵᱚ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱹᱭᱥᱤ ᱨᱮᱱ ᱛᱮᱦᱮᱧ ᱜᱩᱨᱩ ᱫᱷᱚᱨᱚᱢ ᱦᱤᱥᱟᱹᱵ ᱛᱮ ᱥᱟᱱᱟᱢ ᱫᱤᱥᱚᱢ ᱢᱟᱱᱚᱛᱟᱱ ᱠᱚ ᱮᱢᱟᱭ ᱠᱟᱱᱟ᱾ ᱟᱞᱮ ᱦᱚᱸ ᱟᱞᱮ ᱯᱟᱦᱴᱟ ᱠᱷᱚᱱ ᱱᱚᱣᱟ ᱜᱮ ᱟᱹᱰᱤ ᱥᱟᱨᱦᱟᱣ ᱢᱟᱱᱚᱛᱟᱱ ᱞᱮ ᱮᱢᱟᱭ ᱠᱟᱱᱟ, ᱡᱮ ᱟᱞᱮ ᱦᱚᱸ ᱡᱮ ᱱᱚᱝᱠᱟ ᱜᱮ ᱜᱚᱲᱚ ᱥᱚᱯᱚᱦᱚᱫ ᱮ ᱮᱢᱟ ᱞᱮᱢᱟᱭ, ᱟᱞᱮ ᱦᱚᱸ ᱟᱭᱟᱜ ᱱᱚᱣᱟ ᱟᱹᱭᱩᱨ ᱰᱟᱦᱟᱨ ᱛᱮ ᱡᱮᱱᱚ ᱞᱮ ᱛᱟᱲᱟᱢ ᱫᱟᱲᱮᱭᱟᱜ ᱢᱟ, ᱡᱟᱛᱮ ᱦᱟᱯᱮᱱ ᱫᱤᱱ ᱨᱮ ᱥᱩᱞᱩᱠ ᱠᱟᱛᱮ ᱡᱩᱜᱩᱫ ᱛᱮ ᱱᱚᱣᱟ ᱠᱚᱞᱚᱠᱟᱥᱰᱤ ᱵᱟᱲᱜᱮ ᱨᱮ ᱱᱚᱣᱟ ᱢᱤᱫᱴᱟᱝ ᱥᱩᱞᱩᱠ ᱜᱷᱟᱨᱚᱸᱡᱽ ᱨᱮ ᱛᱮᱭᱟᱨ ᱫᱟᱲᱮᱭᱟᱜ ᱢᱟ᱾ ᱱᱚᱣᱟ ᱞᱟᱹᱭ ᱠᱟᱛᱮ ᱜᱮ ᱤᱧᱟᱹᱜ ᱱᱚᱣᱟ ᱪᱷᱳᱴᱳ ᱵᱟᱠᱷᱚᱨ ᱢᱟᱪᱷᱟ ᱠᱟᱛᱷᱟ ᱱᱚᱰᱮ ᱜᱤᱧ ᱢᱩᱪᱟᱹᱫᱮᱫ ᱛᱤᱧᱟ᱾ ᱥᱟᱱᱟᱢ ᱦᱚᱲ ᱜᱮ ᱡᱚᱦᱟᱨ᱾ ᱮᱠᱫᱚᱢ ᱟᱹᱰᱤ ᱢᱟᱨᱟᱝ ᱠᱟᱛᱷᱟ ᱨᱚᱲ ᱠᱟᱫᱟᱭ, ᱡᱟᱦᱟᱸ ᱫᱚ ᱞᱟᱹᱭ ᱜᱟᱱᱚᱜᱼᱟ ᱠᱟᱛᱷᱟ ᱩᱭᱦᱟᱹᱨ ᱨᱮᱱᱟᱜ ᱥᱮ ᱞᱟᱹᱭ ᱨᱮᱱᱟᱜ ᱥᱮ ᱟᱸᱡᱚᱢ ᱠᱟᱛᱮ ᱟᱹᱰᱤ ᱢᱟᱱᱮ ᱨᱟᱹᱥᱠᱟᱹ ᱵᱩᱡᱷᱟᱹᱜ ᱠᱟᱱᱟ᱾ ᱥᱟᱹᱨᱤᱜᱮ ᱟᱹᱰᱤ ᱢᱤᱫᱴᱮᱱ ᱜᱟᱹᱦᱤᱨ ᱪᱤᱱᱛᱟᱹ ᱵᱷᱟᱵᱽᱱᱟ, ᱩᱭᱦᱟᱹᱨ ᱵᱷᱟᱵᱽᱱᱟ, ᱟᱹᱰᱤ ᱢᱟᱨᱟᱝ ᱫᱤᱥ ᱦᱩᱫᱤᱥ ᱥᱮ ᱩᱭᱦᱟᱹᱨ ᱛᱟᱭ᱾ ᱟᱹᱰᱤ ᱟᱹᱰᱤ ᱥᱟᱨᱦᱟᱣ᱾ ᱟᱨ ᱱᱤᱛᱚᱝ ᱫᱚ ᱱᱚᱛᱮ ᱵᱟᱵᱟ ᱦᱚᱲ ᱴᱷᱮᱱ ᱪᱟᱞᱟᱜᱼᱟ ᱠᱷᱟᱡ, ᱢᱤᱫ ᱢᱤᱫ ᱛᱮᱵᱮᱱ ᱞᱟᱹᱭᱟ ᱠᱷᱟᱡ᱾ ᱟᱫᱚ ᱱᱚᱰᱮ ᱴᱷᱮᱱ, ᱩᱯᱨᱩᱢ, ᱟᱛᱳ ᱥᱩᱨ ᱧᱩᱛᱩᱢ, ᱩᱯᱨᱩᱢ᱾ ᱟᱪᱪᱷᱟ, ᱯᱨᱚᱫᱤᱯ ᱦᱮᱢᱵᱨᱚᱢ, ᱫᱷᱩᱱᱤᱭᱟᱹᱠᱷᱟᱞᱤ᱾ ᱫᱷᱩᱱᱤᱭᱟᱹᱠᱷᱟᱞᱤ᱾ ᱟᱢᱟᱜ? ᱤᱧᱟᱹᱜ ᱫᱚ ᱵᱟᱣᱲᱤᱵᱟᱥᱟ, ᱯᱟᱱᱯᱞᱟ, ᱥᱚᱠᱚᱞ ᱴᱩᱰᱩ᱾ ᱟᱪᱪᱷᱟ᱾ ᱵᱤᱱᱳᱫ ᱢᱩᱨᱢᱩ, ᱵᱳᱦᱚᱨ᱾ ᱜᱩᱨᱩᱵᱟᱲᱤ ᱯᱟᱱᱯᱞᱟ ᱨᱮᱱ ᱢᱟᱹᱡᱷᱤ ᱦᱟᱲᱟᱢ ᱨᱟᱡᱩ ᱠᱤᱥᱠᱩ᱾ ᱡᱚᱦᱟᱨ ᱵᱟᱯᱮ ᱞᱟᱹᱭᱫᱟ? ᱡᱚᱦᱟᱨ ᱜᱮ᱾ ᱦᱮᱸ᱾ ᱜᱩᱲᱵᱟᱲᱤ ᱯᱟᱱᱯᱷᱚᱞᱟ, ᱟᱠᱟᱥ ᱴᱩᱰᱩ᱾ ᱴᱷᱤᱠ᱾ ᱜᱩᱲᱵᱟᱲᱤ ᱯᱟᱱᱯᱷᱚᱞᱟ, ᱡᱚᱦᱟᱨ ᱜᱚᱸᱥᱟᱭ ᱢᱟᱨᱟᱝ ᱵᱩᱨᱩ᱾ ᱦᱮᱸ᱾ ᱡᱚᱦᱟᱨ ᱜᱚᱸᱥᱟᱭ ᱢᱟᱨᱟᱝ ᱵᱩᱨᱩ, ᱥᱩᱯᱚᱞ ᱦᱮᱢᱵᱨᱚᱢ, ᱫᱷᱩᱱᱤᱭᱟᱹᱠᱷᱟᱞᱤ᱾ ᱟᱪᱪᱷᱟ᱾ ᱡᱚᱦᱟᱨ ᱜᱚᱸᱥᱟᱭ ᱢᱟᱨᱟᱝ ᱵᱩᱨᱩ, ᱠᱟᱥᱤᱯᱩᱨ ᱟᱛᱳ ᱛᱤᱧ, ᱟᱛᱳ ᱧᱩᱛᱩᱢ ᱠᱟᱥᱤᱯᱩᱨ, ᱧᱩᱛᱩᱢ ᱫᱚ ᱪᱚᱨᱚᱱ ᱦᱮᱢᱵᱨᱚᱢ᱾ ᱡᱚᱦᱟᱨ ᱜᱚᱸᱥᱟᱭ ᱢᱟᱨᱟᱝ ᱵᱩᱨᱩ, ᱜᱚᱲᱟᱯ ᱵᱤᱨᱯᱩᱨ ᱟᱛᱳ᱾ ᱧᱩᱛᱩᱢ ᱫᱚ ᱚᱠᱚᱭ ᱞᱟᱹᱭ? ᱢᱚᱫᱚᱱ ᱪᱚᱱᱫᱨᱚ ᱦᱮᱢᱵᱨᱚᱢ᱾ ᱮᱠᱫᱚᱢ ᱴᱷᱤᱠ᱾ ᱡᱚᱦᱟᱨ ᱜᱚᱸᱥᱟᱭ ᱢᱟᱨᱟᱝ ᱵᱩᱨᱩ᱾ ᱡᱳᱨ ᱛᱮ᱾ ᱠᱟᱥᱤᱯᱩᱨ, ᱯᱩᱨᱵᱚ ᱵᱚᱨᱫᱷᱚᱢᱟᱱ᱾ ᱤᱧᱟᱹᱜ ᱧᱩᱛᱩᱢ ᱫᱚ ᱦᱩᱭᱩᱜ ᱠᱟᱱᱟ ᱚᱵᱤᱱᱟᱥ ᱥᱚᱨᱮᱱ᱾ ᱟᱢᱟᱜ ᱞᱟᱹᱭ ᱢᱮ᱾ ᱡᱚᱦᱟᱨ ᱜᱚᱸᱥᱟᱭ ᱢᱟᱨᱟᱝ ᱵᱩᱨᱩ, ᱠᱟᱥᱤᱯᱩᱨ, ᱵᱳᱭᱫᱚᱱᱟᱛᱷ ᱥᱚᱨᱮᱱ᱾ ᱟᱢᱟᱜ ᱞᱟᱹᱭ ᱢᱮ᱾ ᱡᱚᱦᱟᱨ ᱜᱚᱸᱥᱟᱭ ᱢᱟᱨᱟᱝ ᱵᱩᱨᱩ, ᱜᱳᱞᱟᱢᱯᱟᱲᱟ, ᱯᱨᱚᱥᱟᱱᱛᱚ ᱢᱩᱨᱢᱩ᱾ ᱡᱚᱦᱟᱨ ᱜᱚᱸᱥᱟᱭ ᱢᱟᱨᱟᱝ ᱵᱩᱨᱩ, ᱠᱷᱟᱞᱰᱟᱸᱜᱟ, ᱵᱟᱵᱞᱩ ᱦᱟᱸᱥᱫᱟ᱾ ᱡᱚᱦᱟᱨ, ᱤᱧ ᱫᱚ ᱥᱩᱵᱷᱚᱡᱤᱛ ᱢᱩᱨᱢᱩ ᱠᱟᱹᱱᱟᱹᱧ, ᱠᱟᱥᱤᱯᱩᱨ᱾ ᱠᱟᱥᱤᱯᱩᱨ᱾ ᱡᱚᱦᱟᱨ ᱜᱚᱸᱥᱟᱭ ᱢᱟᱨᱟᱝ ᱵᱩᱨᱩ, ᱤᱧᱟᱹᱜ ᱧᱩᱛᱩᱢ ᱫᱚ ᱵᱟᱯᱩᱱ ᱢᱩᱨᱢᱩ, ᱜᱨᱟᱢ ᱠᱟᱥᱤᱯᱩᱨ᱾ ᱡᱚᱦᱟᱨ ᱜᱚᱸᱥᱟᱭ ᱢᱟᱨᱟᱝ ᱵᱩᱨᱩ, ᱦᱤᱠᱤᱢ ᱢᱩᱨᱢᱩ, ᱥᱤᱠᱤᱨᱟ, ᱦᱩᱜᱽᱞᱤ᱾ ᱡᱚᱦᱟᱨ ᱜᱚᱸᱥᱟᱭ ᱢᱟᱨᱟᱝ ᱵᱩᱨᱩ, ᱦᱩᱜᱽᱞᱤ ᱨᱤᱱᱤᱡ ᱯᱟᱱᱯᱷᱚᱞᱟ ᱟᱛᱳ, ᱫᱷᱚᱱᱮᱠᱷᱟᱞᱤ ᱛᱷᱟᱱᱟ, ᱫᱷᱚᱱᱮᱠᱷᱟᱞᱤ ᱵᱞᱚᱠ᱾ ᱡᱚᱦᱟᱨ ᱜᱚᱸᱥᱟᱭ ᱢᱟᱨᱟᱝ ᱵᱩᱨᱩ, ᱤᱧᱟᱹᱜ ᱧᱩᱛᱩᱢ ᱫᱚ ᱠᱨᱤᱥᱱᱚ ᱪᱚᱱᱫᱨᱚ ᱦᱟᱸᱥᱫᱟ, ᱟᱹᱛᱩ ᱫᱚ ᱠᱟᱥᱤᱯᱩᱨ᱾ ᱡᱚᱦᱟᱨ ᱜᱚᱸᱥᱟᱭ ᱢᱟᱨᱟᱝ ᱵᱩᱨᱩ, ᱤᱧᱟᱹᱜ ᱧᱩᱛᱩᱢ ᱫᱚ ᱦᱩᱭᱩᱜ ᱠᱟᱱᱟ ᱱᱟᱨᱟᱭᱚᱱ ᱥᱚᱨᱮᱱ, ᱟᱹᱛᱩ ᱛᱤᱧ ᱫᱚ ᱦᱩᱜᱽᱞᱤ ᱰᱟᱸᱜᱟ᱾ ᱡᱚᱦᱟᱨ ᱜᱚᱸᱥᱟᱭ ᱢᱟᱨᱟᱝ ᱵᱩᱨᱩ, ᱤᱧᱟᱹᱜ ᱧᱩᱛᱩᱢ ᱫᱚ ᱯᱚᱫᱚᱢ ᱦᱟᱸᱥᱫᱟ, ᱠᱟᱥᱤᱯᱩᱨ ᱨᱤᱱᱤᱡ ᱠᱟᱹᱱᱟᱹᱧ᱾ ᱤᱧᱟᱹᱜ ᱧᱩᱛᱩᱢ ᱥᱚᱱᱟᱛᱚᱱ ᱦᱟᱸᱥᱫᱟ, ᱟᱹᱛᱩ ᱧᱩᱛᱩᱢ ᱫᱚ ᱦᱩᱭᱩᱜ ᱠᱟᱱᱟ ᱫᱟᱵᱲᱟ ᱟᱹᱛᱩ᱾ ᱤᱧᱟᱹᱜ ᱧᱩᱛᱩᱢ ᱫᱚ ᱞᱚᱠᱠᱷᱚᱱ ᱥᱚᱨᱮᱱ, ᱚᱲᱟᱜ ᱫᱚ ᱯᱩᱨᱵᱚ ᱵᱚᱨᱫᱷᱚᱢᱟᱱ, ᱟᱹᱛᱩ ᱧᱩᱛᱩᱢ ᱠᱟᱥᱤᱯᱩᱨ᱾ ᱤᱧᱟᱹᱜ ᱧᱩᱛᱩᱢ ᱫᱚ ᱥᱚᱯᱚᱱ ᱥᱚᱨᱮᱱ, ᱟᱹᱛᱩ ᱫᱚ ᱯᱩᱨᱵᱚ ᱵᱚᱨᱫᱷᱚᱢᱟᱱ, ᱵᱚᱦᱟᱨ ᱜᱳᱞᱟᱢᱯᱟᱲᱟ᱾ ᱟᱨ ᱚᱱᱛᱮ ᱚᱠᱚᱭ ᱵᱟᱹᱠᱤ ᱦᱮᱱᱟᱜ ᱯᱮ ᱚᱱᱛᱮ ᱨᱮ? ᱟᱨ ᱡᱟᱦᱟᱸ ᱱᱚᱰᱮᱧ ᱞᱟᱹᱭᱮᱫ ᱛᱟᱦᱮᱸᱫ, ᱮᱵᱟᱨ ᱱᱚᱰᱮ ᱢᱤᱫᱴᱮᱱ ᱟᱭᱳ ᱦᱚᱲ ᱡᱟᱦᱟᱸ ᱠᱟᱛᱷᱟᱭ ᱞᱟᱹᱭ ᱠᱮᱫ ᱫᱚᱭ, ᱱᱚᱰᱮ ᱚᱱᱟ ᱠᱟᱛᱷᱟᱧ ᱥᱟᱵ ᱨᱟᱠᱟᱵᱟ, ᱡᱟᱦᱟᱸᱭ ᱫᱚ ᱞᱟᱹᱭᱫᱟ, "ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ ᱜᱩᱨᱩ ᱵᱟᱵᱟ, ᱟᱞᱮ ᱦᱚᱸ ᱥᱟᱹᱨᱤ ᱫᱷᱚᱨᱚᱢ ᱟᱹᱨᱤᱛᱮ, ᱩᱱ ᱟᱹᱨᱤᱛᱮ ᱟᱹᱭᱩᱨ ᱠᱟᱞᱮ ᱢᱮ᱾" ᱱᱤᱭᱟᱹ ᱪᱮᱫ ᱠᱚ ᱞᱟᱹᱭ ᱠᱮᱫᱟ ᱧᱩᱛᱩᱢ ᱟᱛᱳ? ᱠᱩᱞᱳᱠᱟᱥ ᱟᱛᱳ ᱨᱮ ᱡᱟᱦᱟᱸ ᱢᱟᱹᱱ ᱠᱚ ᱮᱢᱟᱭ ᱠᱟᱱᱟ ᱫᱮᱥ ᱫᱤᱥᱚᱢ ᱨᱮ, ᱮᱵᱚᱝ ᱢᱟᱹᱱ ᱠᱟᱹᱢᱤ ᱠᱟᱱᱛᱮ ᱢᱟᱹᱱ ᱮᱢ ᱦᱩᱭᱩᱜ ᱠᱟᱱᱟ ᱥᱮ ᱧᱟᱢ ᱮᱫᱟ, ᱱᱤᱭᱟᱹ ᱫᱚ ᱥᱟᱵᱷᱟᱵᱤᱠ ᱠᱟᱱᱟ᱾ ᱛᱮᱦᱮᱧ ᱱᱚᱰᱮ ᱵᱚᱱ ᱧᱟᱢ ᱠᱟᱫᱮᱭᱟ ᱵᱚᱱ GS, ᱠᱷᱟᱴᱚ ᱛᱮ GS ᱩᱯᱨᱩᱢ᱾ ᱦᱮᱸ᱾ ᱵᱟᱝ, ᱴᱷᱤᱠ ᱜᱮᱭᱟ᱾ ᱤᱧ ᱫᱚ ᱜᱳᱯᱟᱞ ᱦᱟᱸᱥᱫᱟ᱾ ᱡᱚᱦᱟᱨ ᱜᱚᱸᱥᱟᱭ ᱢᱟᱨᱟᱝ ᱵᱩᱨᱩ, ᱤᱧ ᱫᱚ ᱜᱳᱯᱟᱞ ᱦᱟᱸᱥᱫᱟ, ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ ᱨᱤᱱᱤᱡ GS ᱠᱟᱱ ᱛᱟᱵᱚᱱᱟᱹᱧ᱾ ᱚᱲᱟᱜ ᱛᱤᱧ ᱫᱚ ᱦᱚᱨᱤᱫᱟᱥᱯᱩᱨ, ᱯᱟᱱᱰᱩᱣᱟ, ᱦᱩᱜᱽᱞᱤ᱾ ᱡᱚᱦᱟᱨ᱾ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ ᱛᱮ ᱠᱷᱟᱴᱚ ᱛᱮ ᱢᱤᱫᱴᱟᱝ ᱠᱟᱛᱷᱟ᱾ ᱵᱷᱟᱨᱚᱛ ᱡᱟᱠᱟᱛ ᱵᱟᱭᱥᱤ ᱨᱮ ᱤᱧ ᱫᱚ ᱜᱩᱨᱩ ᱵᱟᱵᱟ ᱥᱟᱶᱛᱮ ᱟᱹᱪᱩᱨ ᱠᱟᱛᱮᱫ, ᱫᱷᱚᱨᱚᱢ ᱤᱫᱤ ᱠᱟᱛᱮ ᱡᱟᱦᱟᱸ ᱠᱟᱹᱢᱤ ᱠᱚ ᱦᱩᱭᱩᱜ ᱠᱟᱱᱟ, ᱱᱚᱣᱟ ᱛᱮᱫᱚ ᱟᱞᱮ ᱚᱲᱟᱜ ᱦᱚᱲ ᱡᱷᱚᱛᱚ ᱠᱚᱞᱮ ᱥᱚᱯᱚᱦᱚᱫ ᱟᱠᱟᱱᱟ᱾ ᱟᱨ ᱜᱩᱨᱩ ᱵᱟᱵᱟ ᱛᱟᱭᱚᱢ ᱛᱮ ᱛᱟᱦᱮᱸ ᱠᱟᱛᱮ ᱱᱚᱣᱟ ᱥᱩᱫᱷᱩ ᱟᱵᱚ ᱱᱚᱣᱟ ᱵᱷᱟᱨᱚᱛ ᱫᱤᱥᱚᱢ ᱪᱮᱫᱟᱜ, ᱵᱷᱟᱨᱚᱛ ᱵᱟᱭᱨᱮ ᱦᱚᱸ ᱫᱟᱬᱟ ᱦᱩᱭᱩᱜ ᱠᱟᱱᱟ᱾ ᱟᱫᱚ ᱤᱧ ᱢᱮᱱᱟ, ᱱᱩᱭ ᱜᱩᱨᱩ ᱵᱟᱵᱟ ᱥᱟᱶ ᱡᱩᱫᱤ ᱡᱟᱦᱟᱸᱭ ᱟᱹᱪᱩᱨᱚᱜᱼᱟ ᱥᱮ ᱜᱩᱨᱩ ᱵᱟᱵᱟ ᱚᱱᱟ ᱫᱷᱚᱨᱚᱢ ᱠᱟᱹᱢᱤ ᱨᱮ ᱡᱟᱦᱟᱸᱭ ᱡᱚᱯᱲᱟᱜᱼᱟ, ᱤᱧ ᱫᱩᱧ ᱢᱮᱱᱟ ᱩᱱᱤ ᱡᱮ ᱪᱟᱸᱫᱳᱭ ᱥᱟᱵ ᱛᱤᱭᱳᱜ ᱮᱭᱟ᱾ ᱟᱞᱮ ᱚᱲᱟᱜ ᱦᱚᱲ ᱫᱚ ᱚᱱᱠᱟ ᱜᱮᱞᱮ ᱢᱚᱱᱮᱭᱮᱫᱟᱞᱮ᱾ ᱚᱱᱟᱛᱮ ᱟᱞᱮ ᱜᱩᱨᱩ ᱵᱟᱵᱟ ᱦᱚᱦᱚᱛᱮ ᱫᱷᱚᱨᱚᱢ, ᱟᱵᱚᱣᱟᱜ ᱥᱟᱹᱨᱤ ᱫᱷᱚᱨᱚᱢ ᱟᱹᱭᱩᱨ ᱛᱮ ᱡᱟᱦᱟᱸ ᱜᱮ ᱡᱟᱦᱟᱸ ᱨᱮ ᱜᱩᱨᱩ ᱵᱟᱵᱟ ᱰᱟᱠ ᱯᱟᱲᱟᱜ ᱠᱟᱱᱟ, ᱟᱞᱮ ᱫᱚ ᱚᱲᱟᱜ ᱫᱩᱣᱟᱹᱨ ᱵᱟᱹᱜᱤ ᱠᱟᱛᱮᱫ ᱞᱮ ᱪᱟᱞᱟᱜ ᱠᱟᱱᱟ᱾ ᱱᱤᱭᱟᱹ ᱴᱩᱠᱩ ᱜᱮ᱾ ᱟᱨ ᱱᱚᱣᱟ ᱫᱷᱚᱨᱚᱢ ᱠᱟᱹᱢᱤ ᱨᱮ ᱜᱩᱨᱩ ᱵᱟᱵᱟ ᱥᱟᱶ ᱥᱟᱹᱨᱤᱜᱤᱧ ᱞᱟᱹᱭᱫᱟ, ᱡᱩᱫᱤ ᱡᱟᱦᱟᱸᱭ ᱵᱚᱸᱜᱟ ᱡᱩᱫᱤ ᱢᱮᱱ ᱦᱩᱭᱩᱜ ᱠᱷᱟᱱ, ᱢᱟᱱᱮ ᱤᱧ ᱴᱷᱮᱱ ᱫᱚ ᱥᱮ ᱟᱞᱮ ᱚᱲᱟᱜ ᱦᱚᱲ ᱴᱷᱮᱱ ᱫᱚ, ᱟᱞᱮ ᱫᱚ ᱵᱚᱸᱜᱟ ᱞᱮ ᱥᱟᱵ ᱛᱤᱭᱳᱜ ᱟᱠᱟᱫᱮᱭᱟ᱾ ᱩᱱᱤ ᱫᱚ ᱥᱟᱹᱨᱤ ᱫᱷᱚᱨᱚᱢ ᱵᱟᱭᱥᱤ ᱨᱤᱱᱤᱡ ᱜᱩᱨᱩ ᱵᱟᱵᱟ ᱥᱚᱢᱟᱭ ᱠᱤᱥᱠᱩ᱾ ᱢᱟ ᱥᱟᱱᱟᱢ ᱠᱚᱜᱮ ᱡᱚᱦᱟᱨ᱾ ᱮᱠᱫᱚᱢ ᱱᱚᱰᱮ ᱡᱟᱦᱟᱸ ᱫᱚ ᱡᱟᱦᱟᱸᱭ ᱢᱩᱪᱟᱹᱫ ᱨᱮ ᱥᱮ ᱤᱧ ᱦᱮᱡ ᱠᱟᱱᱟ ᱠᱷᱟᱡ, ᱦᱟᱱᱛᱮ ᱢᱤᱫ ᱵᱟᱨ ᱠᱚ ᱦᱮᱡ ᱠᱟᱱᱟ ᱠᱚ, ᱦᱟᱱᱛᱮ ᱠᱚ ᱛᱟᱦᱮᱸ ᱠᱟᱱᱟ ᱠᱚ᱾ ᱟᱵᱚ ᱵᱚᱱ ᱵᱟᱰᱟᱭᱟ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ ᱛᱮ ᱢᱤᱫᱴᱮᱱ ᱡᱟᱹᱛᱤ ᱵᱟᱧᱪᱟᱣ ᱨᱮᱱᱟᱜ ᱠᱟᱹᱢᱤ, ᱡᱟᱦᱟᱸ ᱫᱚ ᱜᱩᱨᱩ ᱵᱟᱵᱟ ᱢᱟᱹᱱ ᱢᱟᱱᱚᱛᱟᱱ ᱥᱟᱹᱨᱤ ᱫᱷᱚᱨᱚᱢ ᱜᱩᱨᱩ ᱥᱚᱢᱟᱭ ᱠᱤᱥᱠᱩᱭ ᱮᱦᱚᱵ ᱠᱟᱫᱟ, ᱚᱱᱟᱨᱮ ᱜᱚᱲᱚ ᱨᱮ ᱢᱮᱱᱟᱜ ᱵᱚᱱᱟ, ᱜᱚᱲᱚ ᱨᱮ ᱛᱟᱦᱮᱱᱟᱵᱚᱱ᱾ ᱡᱟᱦᱟᱸ ᱜᱳᱯᱟᱞ ᱫᱟ ᱞᱟᱹᱭ ᱠᱮᱫᱟ ᱟᱹᱰᱤ ᱠᱟᱛᱷᱟ, ᱡᱟᱛᱮ ᱚᱲᱟᱜ ᱨᱮᱱ ᱦᱚᱲ, ᱢᱟᱱᱮ ᱠᱷᱟᱴᱚ ᱠᱟᱛᱷᱟ ᱫᱚ ᱵᱟᱝ ᱞᱟᱹᱭ ᱜᱟᱱᱚᱜᱼᱟ, ᱩᱱᱤ ᱫᱚ ᱥᱟᱹᱨᱤ ᱜᱮ ᱟᱭᱟᱜ ᱠᱟᱹᱢᱤ ᱛᱮ ᱚᱲᱟᱜ ᱨᱮᱱ ᱟᱡ ᱚᱲᱟᱜ ᱜᱚᱢᱠᱮ ᱠᱟᱱᱟᱭ, ᱜᱚᱢᱠᱮ, ᱚᱲᱟᱜ ᱮᱨᱟ ᱦᱚᱸ, ᱟᱡ ᱨᱮᱱ ᱦᱚᱯᱚᱱ ᱦᱚᱸ, ᱮᱢᱚᱱ ᱠᱤ ᱱᱟᱣᱟ ᱥᱚᱫᱽᱫᱚ ᱵᱟᱯᱞᱟ ᱦᱩᱭ ᱠᱟᱱᱟ, ᱚᱲᱟᱜ ᱮᱨᱟ, ᱢᱟᱱᱮ ᱠᱤᱢᱤᱱ, ᱡᱟᱦᱟᱸᱭ ᱵᱚᱣᱢᱟ ᱦᱚᱲ, ᱩᱱᱤ ᱦᱚᱸ ᱱᱚᱰᱮ ᱢᱤᱫ ᱵᱟᱨ ᱠᱟᱹᱢᱤ ᱨᱮ ᱦᱮᱡ ᱠᱟᱱ ᱛᱟᱵᱚ᱾ ᱛᱟᱦᱚᱞᱮ ᱵᱩᱡᱷᱟᱹᱣ ᱢᱮ, ᱜᱳᱯᱟᱞ ᱫᱟ ᱡᱟᱦᱟᱸ ᱠᱟᱛᱷᱟ ᱞᱟᱹᱭ ᱠᱮᱫᱟ, ᱥᱟᱹᱨᱤᱜᱮ ᱱᱤᱭᱟᱹ ᱫᱚ ᱠᱟᱛᱷᱟ ᱛᱮ ᱞᱟᱹᱭ ᱠᱟᱛᱮ ᱦᱚᱭᱛᱳ ᱥᱟᱨᱦᱟᱣ ᱥᱮ ᱢᱟᱹᱱ, ᱚᱱᱟ ᱪᱮᱫ ᱠᱚᱛᱮ ᱞᱟᱹᱭ ᱟᱠᱚ ᱠᱷᱟᱡ, ᱚᱱᱟ ᱫᱚ ᱵᱟᱰᱟᱭ ᱵᱟᱹᱱᱩᱜ ᱛᱤᱧᱟᱹ᱾ ᱮᱱᱛᱮ ᱨᱮᱦᱚᱸ ᱱᱤᱭᱟᱹ ᱨᱮ ᱟᱹᱰᱤ ᱥᱟᱨᱦᱟᱣ ᱟᱨ ᱢᱟᱹᱱ ᱡᱚᱦᱟᱨ᱾ ᱟᱫᱚ ᱫᱚ ᱜᱩᱨᱩ ᱵᱟᱵᱟ ᱢᱟᱹᱱ ᱢᱟᱱᱚᱛᱟᱱ ᱥᱟᱹᱨᱤ ᱫᱷᱚᱨᱚᱢ ᱜᱩᱨᱩ ᱥᱚᱢᱟᱭ ᱠᱤᱥᱠᱩ ᱱᱚᱰᱮ ᱴᱷᱮᱱ ᱡᱟᱦᱟᱸ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ ᱛᱟᱞᱟᱛᱮ ᱡᱟᱦᱟᱸ ᱫᱚ ᱯᱚᱱᱰᱤᱛ ᱨᱚᱜᱷᱩᱱᱟᱛᱷ ᱢᱩᱨᱢᱩ ᱡᱟᱦᱟᱸᱭ ᱞᱟᱹᱭ ᱞᱮᱫᱟᱭ ᱢᱤᱫ ᱠᱟᱛᱷᱟ ᱨᱮ, ᱩᱱᱤ ᱛᱮᱦᱮᱧ ᱫᱚ ᱚᱱᱟ ᱠᱟᱛᱷᱟ ᱨᱤᱯᱤᱴᱚᱜ ᱠᱟᱱᱟ, ᱢᱟᱱᱮ ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ, ᱚᱞᱮᱢ ᱟᱫ ᱨᱮ, ᱨᱚᱲᱮᱢ ᱟᱫ ᱨᱮ, ᱫᱷᱚᱨᱚᱢᱮᱢ ᱟᱫ ᱨᱮ ᱟᱢᱮᱢ ᱟᱫᱚᱜ, ᱫᱷᱚᱨᱚᱢᱮᱢ ᱟᱫ ᱨᱮ ᱟᱢ ᱦᱚᱸᱢ ᱟᱫᱚᱜ᱾ ᱠᱟᱛᱷᱟ ᱱᱚᱰᱮ ᱮᱵᱟᱨ ᱱᱚᱰᱮ ᱜᱮ ᱫᱷᱚᱨᱚᱢ, ᱥᱟᱹᱨᱤ ᱫᱷᱚᱨᱚᱢ, ᱥᱟᱹᱨᱤ ᱫᱷᱚᱨᱚᱢ ᱠᱷᱚᱱᱮᱢ ᱟᱫ ᱞᱮᱱᱠᱷᱟᱱ ᱟᱢ ᱦᱚᱸᱢ ᱟᱫᱚᱜᱼᱟ᱾ ᱥᱟᱱᱛᱟᱲ ᱡᱟᱹᱛᱤ ᱵᱟᱠᱚ ᱟᱫᱚᱜ ᱛᱮ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ, ᱵᱷᱟᱨᱚᱛ ᱡᱟᱠᱟᱛ ᱠᱟᱛᱷᱟ ᱞᱟᱹᱭᱚᱜ ᱠᱟᱱ ᱨᱮᱦᱚᱸ, ᱠᱤᱱᱛᱩ ᱠᱟᱹᱢᱤ ᱨᱮ ᱱᱤᱛ ᱫᱚ ᱡᱮᱜᱮᱛ ᱡᱟᱠᱟᱛ ᱥᱟᱹᱨᱤ ᱫᱷᱚᱨᱚᱢ ᱜᱩᱨᱩ ᱵᱟᱵᱟ ᱟᱠᱷᱲᱟ ᱠᱚ ᱮᱢ ᱠᱟᱣᱫᱮᱭᱟ ᱵᱟᱝᱞᱟᱫᱮᱥ ᱨᱮ᱾ ᱟᱵᱚ ᱵᱚᱱ ᱧᱮᱞ ᱞᱮᱫᱟ ᱡᱤᱮᱥ ᱛᱮ ᱥᱟᱶᱛᱮ ᱟᱨᱦᱚᱸ ᱠᱚ ᱪᱟᱞᱟᱣ ᱞᱮᱱᱟ ᱵᱟᱝᱞᱟᱫᱮᱥ ᱯᱟᱨᱚᱢ, ᱵᱷᱟᱨᱚᱛ ᱫᱤᱥᱚᱢ ᱯᱟᱨᱚᱢ ᱵᱟᱝᱞᱟᱫᱮᱥ, ᱚᱸᱰᱮ ᱫᱚ ᱡᱮᱜᱮᱛ ᱡᱟᱠᱟᱛ ᱟᱠᱷᱲᱟ ᱠᱚ ᱮᱢ ᱠᱟᱣᱫᱮᱭᱟ᱾ ᱱᱚᱰᱮ ᱡᱮᱢᱚᱱ ᱱᱚᱰᱮᱱᱟᱜ ᱱᱟᱭᱠᱮ ᱟᱭᱳ ᱞᱟᱹᱭ ᱠᱮᱫ ᱛᱟᱵᱚᱱᱟᱭ, ᱟᱹᱰᱤ ᱥᱟᱨᱦᱟᱣ, ᱟᱹᱰᱤ ᱠᱟᱹᱢᱤ ᱠᱟᱜ ᱛᱟᱵᱚᱱᱟ, ᱠᱟᱹᱢᱤ ᱠᱟᱱ ᱛᱟᱵᱚᱱᱟ᱾ ᱟᱞᱮ ᱦᱚᱸ ᱚᱱᱟ ᱪᱟᱪᱳ ᱞᱮ, ᱵᱟᱝᱞᱟ ᱫᱤᱥᱚᱢ ᱨᱮᱱ ᱦᱚᱲ ᱦᱚᱸ ᱚᱱᱠᱟ ᱥᱟᱹᱨᱤ ᱫᱷᱚᱨᱚᱢ ᱛᱮ ᱪᱟᱪᱳ ᱠᱟᱱᱟ ᱠᱚ, ᱦᱟᱨᱟ ᱠᱟᱱᱟ ᱠᱚ, ᱮᱵᱚᱝ ᱚᱸᱰᱮ ᱢᱤᱫᱴᱮᱱ ᱟᱠᱷᱲᱟ ᱠᱚ ᱮᱢ ᱠᱟᱫᱮᱭᱟ, ᱡᱮᱜᱮᱛ ᱡᱟᱠᱟᱛ, ᱥᱩᱫᱷᱩ ᱵᱷᱟᱨᱚᱛ ᱡᱟᱠᱟᱛ ᱥᱟᱹᱨᱤ ᱫᱷᱚᱨᱚᱢ ᱜᱩᱨᱩ ᱵᱟᱵᱟ ᱫᱚ ᱵᱟᱝ, ᱡᱮᱜᱮᱛ ᱡᱟᱠᱟᱛ ᱥᱟᱹᱨᱤ ᱫᱷᱚᱨᱚᱢ ᱜᱩᱨᱩ ᱵᱟᱵᱟ ᱮᱢ ᱠᱟᱫᱮᱭᱟ᱾ ᱛᱮᱦᱮᱧ ᱫᱚ ᱠᱷᱟᱴᱚ ᱛᱮ ᱱᱚᱰᱮ ᱴᱷᱮᱱ ᱠᱩᱞᱤ, ᱯᱳᱭᱞᱳ ᱜᱩᱨᱩ ᱵᱟᱵᱟ, ᱡᱚᱦᱟᱨ ᱜᱮ ᱠᱷᱟᱡ᱾ ᱦᱮᱸ, ᱡᱚᱦᱟᱨ ᱜᱚᱸᱥᱟᱭ ᱢᱟᱨᱟᱝ ᱵᱩᱨᱩ᱾ ᱛᱮᱦᱮᱧ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ ᱩᱭᱦᱟᱹᱨ ᱵᱷᱟᱵᱽᱱᱟ ᱠᱟᱹᱴᱤᱡ ᱪᱩᱞᱩᱝ᱾ ᱦᱮᱸ, ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤᱭᱟᱜ ᱩᱭᱦᱟᱹᱨ ᱵᱷᱟᱵᱽᱱᱟ ᱫᱚ ᱟᱵᱚ ᱫᱷᱟᱹᱨᱛᱤ ᱨᱮ ᱥᱟᱱᱟᱢ ᱢᱟᱹᱱᱢᱤ ᱪᱤᱠᱟᱹᱛᱮ ᱵᱷᱟᱹᱜᱤ ᱵᱚᱱ ᱛᱟᱦᱮᱱᱟ, ᱚᱱᱟ ᱞᱟᱹᱜᱤᱫ᱾ ᱵᱷᱟᱨᱚᱛ ᱵᱚᱨᱥᱚ ᱥᱮ ᱫᱷᱟᱹᱨᱛᱤ ᱡᱟᱠᱟᱛ ᱨᱮᱱᱟᱜ ᱱᱚᱣᱟ ᱫᱷᱟᱹᱨᱛᱤ ᱯᱩᱨᱤ ᱚᱠᱟ ᱞᱮᱠᱟᱛᱮ ᱱᱟᱭ ᱱᱟᱯᱟᱭ ᱛᱮ ᱛᱟᱦᱮᱱᱟ, ᱚᱱᱟ ᱞᱟᱹᱜᱤᱫ ᱠᱟᱹᱢᱤ ᱦᱚᱨᱟ ᱠᱟᱱᱟ᱾ ᱰᱷᱮᱨ ᱠᱟᱭᱛᱮ ᱟᱵᱚ ᱦᱚᱲ ᱦᱚᱯᱚᱱ ᱡᱮᱦᱮᱛᱩ ᱥᱟᱹᱨᱤ ᱫᱷᱚᱨᱚᱢ ᱨᱮᱱ ᱦᱚᱲ ᱠᱟᱱᱟ ᱵᱚᱱ, ᱥᱟᱹᱨᱤ ᱫᱷᱚᱨᱚᱢ ᱠᱷᱚᱱ ᱵᱟᱦᱮᱨ ᱠᱟᱛᱮ ᱦᱟᱱᱛᱮ ᱱᱟᱛᱮ ᱵᱚᱱ ᱥᱮᱱᱚᱜ ᱠᱟᱱᱟ᱾ ᱚᱱᱟᱛᱮ ᱟᱵᱚ ᱥᱟᱹᱨᱤ ᱫᱷᱚᱨᱚᱢ ᱨᱮ ᱡᱟᱛᱮ ᱡᱟᱹᱛᱤ ᱛᱟᱦᱮᱸ ᱠᱟᱛᱮ ᱡᱟᱹᱛᱤ ᱵᱚᱱ ᱵᱟᱧᱪᱟᱜ, ᱫᱤᱥᱚᱢ ᱵᱚᱱ ᱵᱟᱧᱪᱟᱣ, ᱱᱚᱣᱟ ᱨᱮᱱᱟᱜ ᱠᱟᱹᱢᱤ ᱨᱮ ᱰᱷᱮᱨ ᱠᱟᱛᱮ ᱜᱚᱲᱚ ᱢᱮᱱᱟᱜ ᱞᱮᱭᱟ ᱡᱮ ᱡᱟᱹᱛᱤ ᱥᱟᱶᱛᱟ ᱵᱟᱧᱪᱟᱣ ᱞᱮᱱᱠᱷᱟᱱ ᱟᱵᱚ ᱫᱷᱟᱹᱨᱛᱤ ᱵᱟᱧᱪᱟᱜᱼᱟ᱾ ᱢᱟᱱᱣᱟ ᱜᱮ ᱫᱷᱟᱹᱨᱛᱤ ᱨᱮᱱ ᱫᱚ ᱥᱚᱢᱯᱚᱫ ᱠᱟᱱᱟ ᱠᱚ᱾ ᱱᱚᱣᱟ ᱥᱚᱢᱯᱚᱫ ᱟᱵᱚ ᱴᱷᱮᱱ ᱢᱮᱱᱟᱜᱼᱟ᱾ ᱟᱵᱚ ᱴᱷᱮᱱ ᱱᱚᱣᱟ ᱢᱟᱱᱣᱟ ᱜᱮ ᱢᱟᱱᱣᱟ ᱛᱮ ᱱᱚᱣᱟ ᱥᱟᱹᱨᱤ ᱫᱷᱚᱨᱚᱢ ᱨᱮ ᱢᱮᱱᱟᱜᱼᱟ᱾ ᱱᱚᱜᱼᱚᱭ ᱡᱮ ᱟᱵᱚ ᱱᱤᱛᱚᱜ ᱵᱚᱱ ᱵᱟᱸᱠᱷᱮᱲᱟᱵᱚᱱ ᱡᱮ ᱫᱮᱥ ᱨᱮ ᱫᱤᱥᱚᱢ ᱨᱮ ᱢᱟᱹᱱᱢᱤᱭᱟᱜ ᱡᱤᱣᱤ ᱨᱮ ᱡᱚᱛᱟ ᱨᱮ ᱫᱷᱚᱱ ᱜᱮ ᱫᱷᱚᱨᱚᱢ ᱜᱮ ᱚᱞᱚᱜ ᱜᱮ ᱯᱚᱲᱦᱚᱱ ᱜᱮ ᱜᱩᱱ ᱜᱮ ᱵᱤᱫᱽᱫᱟᱹ ᱜᱮ ᱥᱩᱞᱩᱠ ᱜᱮ ᱥᱟᱹᱜᱟᱹᱭ ᱜᱮ ᱥᱤᱨᱡᱟᱹᱣ ᱠᱟᱜ ᱵᱤᱨᱡᱟᱹᱣ ᱠᱟᱜ ᱟᱢ ᱜᱚᱸᱥᱟᱭ᱾ ᱫᱮᱥ ᱨᱮ ᱫᱤᱥᱚᱢ ᱨᱮ ᱡᱟᱨᱜᱮ ᱫᱟᱜ ᱡᱟᱹᱲᱤ ᱫᱟᱜ ᱥᱤᱨᱡᱟᱹᱣ ᱠᱟᱜ ᱵᱤᱨᱡᱟᱹᱣ ᱠᱟᱜ ᱟᱢ ᱜᱚᱸᱥᱟᱭ᱾ ᱫᱟᱨᱮ ᱠᱚ ᱱᱟᱹᱲᱤ ᱠᱚ ᱦᱟᱹᱨᱭᱟᱹᱲ ᱠᱟᱜ ᱜᱮᱞᱮ ᱠᱟᱜ ᱥᱟᱜᱮᱱ ᱠᱟᱜ ᱟᱢ ᱜᱚᱸᱥᱟᱭ᱾ ᱱᱚᱜᱼᱚᱭ ᱡᱮ ᱢᱤᱫᱴᱟᱝ ᱥᱟᱨᱵᱚᱡᱚᱱᱤᱱ ᱟᱵᱚ ᱢᱤᱫᱴᱟᱝ ᱵᱚᱱ ᱪᱮᱫ ᱱᱮᱦᱚᱨᱚᱜ ᱠᱟᱱ ᱫᱚ, ᱱᱚᱣᱟ ᱫᱚ ᱫᱷᱟᱹᱨᱛᱤ ᱡᱟᱠᱟᱛ ᱞᱟᱹᱜᱤᱫ᱾ ᱟᱨ ᱤᱧ ᱨᱮᱱ ᱱᱩᱠᱩ ᱡᱟᱦᱟᱸᱭ ᱢᱮᱱᱟᱜ ᱠᱚᱣᱟ, ᱤᱧ ᱨᱮᱱ ᱫᱚ ᱱᱩᱠᱩ ᱫᱚ ᱥᱤᱥᱥᱚ ᱠᱟᱱᱟ ᱠᱚ, ᱤᱧ ᱨᱮᱱ ᱫᱚ ᱦᱚᱯᱚᱱ ᱵᱟᱨᱟ ᱠᱟᱱᱟ ᱠᱚ ᱡᱚᱛᱚ ᱜᱮ᱾ ᱡᱚᱛᱚ ᱜᱮ ᱱᱩᱠᱩ ᱫᱚ ᱱᱚᱣᱟ ᱠᱟᱹᱢᱤ ᱦᱚᱨᱟ ᱨᱮ ᱥᱟᱹᱜᱟᱹᱭ ᱨᱮ ᱛᱚᱯᱚᱞ ᱠᱟᱛᱮ ᱟᱞᱮ ᱜᱩᱨᱩ ᱵᱟᱵᱟ ᱠᱚ ᱢᱤᱛᱟᱹᱧᱟ᱾ ᱚᱱᱟᱛᱮ ᱡᱟᱦᱟᱸᱭ ᱵᱟᱵᱟ ᱦᱚᱸ ᱜᱩᱨᱩ ᱵᱟᱵᱟ ᱢᱤᱛᱟᱹᱧᱟ ᱟᱨ ᱩᱱᱤ ᱨᱮᱱ ᱜᱚᱲᱚᱢ ᱛᱮᱫ ᱠᱚᱲᱟ ᱩᱱᱤ ᱦᱚᱸ ᱜᱩᱨᱩ ᱵᱟᱵᱟ ᱜᱮ ᱢᱤᱛᱟᱹᱧᱟ᱾ ᱱᱚᱣᱟ ᱫᱚ ᱜᱩᱨᱩ ᱵᱟᱵᱟ ᱠᱚ ᱢᱤᱛᱟᱹᱧᱟ ᱢᱟᱱᱮ ᱤᱧ ᱫᱚ ᱱᱚᱣᱟ ᱫᱚ ᱢᱟᱨᱟᱝ ᱵᱩᱨᱩ ᱴᱷᱮᱱᱤᱧ ᱪᱟᱞᱟ, ᱞᱤᱴᱟᱹ ᱴᱷᱮᱱᱤᱧ ᱪᱟᱞᱟ, ᱚᱱᱟ ᱠᱚ ᱡᱚᱦᱟᱨ ᱤᱧ ᱚᱸᱰᱮᱧ ᱮᱢᱟ᱾ ᱱᱩᱠᱩ ᱦᱩᱭᱩᱜ ᱠᱟᱱᱟ ᱠᱚ ᱱᱚᱣᱟ ᱢᱤᱫᱴᱟᱝ ᱤᱭᱩᱱᱤᱴ ᱨᱮᱱ ᱢᱮᱱᱟᱜ ᱠᱚ ᱡᱟᱦᱟᱸᱭ ᱠᱟᱥᱤᱯᱩᱨ, ᱱᱩᱠᱩ ᱤᱧ ᱡᱷᱚᱛᱚ ᱠᱷᱚᱱ ᱰᱷᱮᱨ ᱠᱚ ᱜᱚᱲᱚ ᱟᱹᱫᱤᱧᱟ᱾ ᱟᱨᱚ ᱟᱹᱰᱤ ᱩᱛᱟᱹᱨ ᱤᱭᱩᱱᱤᱴ ᱢᱮᱱᱟᱜᱼᱟ᱾ ᱱᱤᱭᱟᱹ ᱫᱚ ᱛᱮᱦᱮᱧ ᱫᱚ ᱩᱱᱠᱩ ᱠᱚ ᱦᱮᱡ ᱟᱠᱟᱱᱟ, ᱚᱱᱟ ᱥᱟᱶᱛᱮ ᱯᱟᱱᱯᱷᱚᱞᱟ ᱨᱮᱱ ᱠᱚ ᱦᱮᱡ ᱟᱠᱟᱱᱟ, ᱜᱩᱲᱵᱟᱲᱤ ᱯᱟᱱᱯᱷᱚᱞᱟ ᱨᱮᱱ, ᱟᱨ ᱤᱱᱠᱟᱹ ᱫᱷᱩᱱᱤᱭᱟᱹᱠᱷᱟᱹᱞᱤ ᱨᱮᱱ ᱠᱚ ᱦᱮᱡ ᱟᱠᱟᱱᱟ, ᱟᱨᱚ ᱮᱴᱟᱜ ᱮᱴᱟᱜ ᱜᱚᱴᱟ ᱡᱟᱭᱜᱟ ᱠᱚᱨᱮ ᱢᱮᱱᱟᱜ ᱠᱚᱣᱟ, ᱦᱟᱱᱮ ᱫᱟᱵᱲᱟ ᱨᱮ ᱢᱮᱱᱟᱜ ᱠᱚᱣᱟ, ᱦᱚᱨᱤᱫᱟᱥᱯᱩᱨ ᱨᱮ ᱢᱮᱱᱟᱜ ᱠᱚᱣᱟ, ᱦᱚᱨᱤᱫᱟᱥᱯᱩᱨ ᱨᱮᱱ ᱱᱩᱭ ᱜᱳᱯᱟᱞ ᱦᱟᱸᱥᱫᱟ, ᱥᱟᱹᱨᱤ ᱫᱷᱚᱨᱚᱢ ᱵᱟᱹᱭᱥᱤ ᱨᱮᱱ ᱡᱟᱦᱟᱸᱭ GS ᱠᱟᱱ ᱫᱚ, ᱱᱩᱭ ᱜᱮ ᱚᱯᱟᱨᱮᱴᱟᱭ᱾ ᱱᱩᱭ ᱫᱚ ᱡᱟᱦᱟᱸ ᱠᱟᱛᱷᱟ ᱟᱭᱟᱜ ᱡᱤᱣᱤ ᱠᱷᱚᱱ ᱜᱮ ᱞᱟᱹᱭ ᱠᱟᱫᱟᱭ᱾ ᱱᱩᱠᱩ ᱫᱚ ᱚᱲᱟᱜ ᱫᱩᱣᱟᱹᱨ ᱥᱤᱧ ᱠᱟᱛᱮᱫ, ᱟᱠᱚᱨᱮᱱ ᱚᱲᱟᱜ ᱨᱮᱱ ᱥᱮᱛᱟ ᱥᱤᱧ ᱵᱟᱨᱦᱮ ᱦᱚᱴᱚ ᱠᱟᱛᱮᱫ ᱱᱚᱣᱟ ᱫᱷᱚᱨᱚᱢ ᱠᱟᱹᱢᱤ ᱠᱚ ᱦᱤᱡᱩᱜᱼᱟ᱾ ᱟᱨ ᱱᱚᱝᱠᱟ ᱠᱟᱛᱮᱫ ᱱᱚᱜᱼᱚᱭ ᱢᱮᱱᱟᱜ ᱠᱚᱣᱟ, ᱚᱲᱟᱜ ᱡᱤᱣᱤ ᱨᱮ, ᱡᱟᱹᱛᱤ ᱨᱮ, ᱥᱟᱱᱛᱤ ᱨᱮ ᱢᱮᱱᱟᱜ ᱠᱚᱣᱟ᱾ ᱱᱤᱝᱠᱟᱹᱱ ᱦᱚᱲ ᱡᱩᱫᱤ ᱵᱟᱭ ᱛᱟᱦᱮᱸ ᱞᱮᱱᱠᱷᱟᱱ ᱥᱚᱢᱟᱡᱽ ᱥᱟᱶᱛᱟ ᱵᱟᱧᱪᱟᱜ ᱛᱟᱵᱚᱱᱟ ᱪᱤᱠᱟᱹᱛᱮ? ᱱᱩᱜᱼᱩ ᱱᱩᱠᱩ ᱡᱟᱦᱟᱸᱭ ᱚᱲᱟᱜ ᱡᱚᱛᱚ ᱠᱟᱹᱢᱤ ᱦᱚᱲ ᱠᱟᱱᱟ ᱠᱚ, ᱡᱚᱛᱚ ᱚᱲᱟᱜ ᱨᱮ ᱜᱤᱫᱽᱨᱟᱹ ᱯᱤᱫᱽᱨᱟᱹ, ᱢᱤᱦᱩ ᱢᱮᱨᱚᱢ, ᱚᱲᱟᱜ ᱫᱩᱣᱟᱹᱨ, ᱥᱤᱢ ᱥᱩᱠᱨᱤ ᱡᱚᱛᱚ ᱵᱟᱹᱜᱤ ᱦᱚᱴᱚ ᱠᱟᱛᱮᱫ ᱟᱨᱚ ᱚᱠᱟ ᱱᱚᱜᱼᱚ ᱱᱩᱱ ᱥᱟᱺᱜᱤᱧ ᱞᱮ ᱦᱮᱡ ᱟᱠᱟᱱᱟ᱾ ᱛᱮᱦᱮᱧ ᱦᱟᱸᱰᱮ ᱠᱷᱚᱱᱟᱜ ᱛᱤᱱᱟᱹᱜ 100 ᱠᱤᱞᱳᱢᱤᱴᱟᱨ ᱦᱩᱭᱩᱜᱼᱟ, ᱦᱟᱱᱟ ᱠᱟᱹᱥᱤᱯᱩᱨ ᱠᱷᱚᱱᱟᱜ, ᱵᱷᱩᱣᱟᱹᱲ ᱠᱟᱹᱥᱤᱯᱩᱨ, ᱵᱚᱨᱫᱷᱚᱢᱟᱱ, ᱯᱩᱨᱵᱚ ᱵᱚᱨᱫᱷᱚᱢᱟᱱ ᱠᱷᱚᱱ ᱱᱚᱰᱮ ᱦᱮᱡ ᱟᱠᱟᱱ, ᱱᱚᱜᱼᱚᱭ ᱱᱚᱜᱼᱚᱱᱟ ᱩᱫᱚᱭᱱᱟᱨᱟᱭᱚᱱᱯᱩᱨ ᱥᱩᱨ ᱠᱟᱱᱟ, ᱡᱟᱸᱜᱤᱯᱟᱲᱟ ᱨᱮᱱᱟᱜ ᱢᱩᱪᱟᱹᱫ ᱠᱟᱞᱩᱠᱟᱥ ᱨᱮ᱾ ᱦᱟᱱᱮ ᱦᱚᱞᱟ ᱞᱮ ᱦᱮᱡ ᱟᱠᱟᱱᱟ, ᱟᱵᱟᱨ ᱛᱮᱦᱮᱧ ᱛᱤᱱᱟᱹᱜ ᱧᱤᱫᱟᱹ ᱞᱮ ᱥᱮᱱᱚᱜᱼᱟ ᱴᱷᱤᱠ ᱵᱟᱹᱱᱩᱜᱼᱟ᱾ ᱛᱟᱦᱚᱞᱮ ᱚᱱᱮ ᱚᱱᱠᱟ ᱱᱩᱠᱩ ᱟᱹᱰᱤ ᱥᱟᱨᱦᱟᱣ ᱤᱧ ᱛᱚᱨᱚᱯ ᱠᱷᱚᱱᱟᱜ, ᱱᱩᱠᱩ ᱛᱮᱜᱮ ᱱᱚᱣᱟ ᱥᱚᱢᱟᱡᱽ ᱥᱟᱶᱛᱟ ᱫᱚ ᱵᱮᱨᱮᱫᱼᱟ᱾ ᱱᱚᱜᱼᱚ ᱱᱚᱣᱟ ᱠᱟᱛᱷᱟ᱾ ᱮᱠᱫᱚᱢ ᱡᱟᱦᱟᱸ ᱠᱟᱛᱷᱟ ᱞᱟᱹᱭ ᱠᱮᱫᱟ, ᱠᱩᱞᱤ ᱛᱟᱦᱮᱸ ᱠᱟᱱᱟ ᱡᱮ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ ᱫᱚ ᱪᱮᱫ ᱟᱨ ᱪᱮᱫᱟᱜ? ᱩᱛᱛᱚᱨ ᱦᱮᱡ ᱮᱱᱟ, ᱡᱟᱹᱛᱤ ᱫᱷᱚᱨᱚᱢ ᱞᱟᱹᱜᱤᱫ᱾ ᱥᱟᱹᱨᱤᱜᱮ, ᱥᱟᱹᱨᱤᱜᱮ ᱡᱟᱹᱛᱤ ᱫᱷᱚᱨᱚᱢ ᱞᱟᱹᱜᱤᱫ, ᱱᱤᱛᱚᱝ ᱫᱚ ᱡᱟᱹᱛᱤ ᱫᱷᱚᱨᱚᱢ ᱞᱟᱹᱜᱤᱫ ᱱᱩᱠᱩ ᱱᱚᱱᱛᱮᱱ ᱠᱷᱚᱱ ᱦᱟᱱᱛᱮ ᱠᱮᱢᱨᱟ ᱟᱹᱪᱩᱨ ᱢᱮᱠᱷᱟᱡ, ᱡᱟᱦᱟᱸ ᱫᱚ ᱡᱟᱹᱛᱤ ᱟᱨ ᱫᱷᱚᱨᱚᱢ ᱞᱟᱹᱜᱤᱫ ᱚᱲᱟᱜ ᱠᱚ ᱵᱟᱹᱜᱤ ᱦᱚᱴᱚ ᱠᱟᱫᱟ, ᱵᱟᱨᱥᱤᱧ ᱠᱟᱛᱮ ᱛᱟᱦᱮᱸ ᱠᱟᱱᱟ ᱱᱚᱰᱮ ᱢᱟᱜ ᱢᱚᱬᱮ᱾ ᱱᱤᱭᱟᱹ ᱫᱷᱟᱣ ᱫᱚ ᱛᱟᱢᱟᱢ ᱯᱨᱚᱛᱷᱚᱢ ᱫᱤᱱ ᱠᱷᱚᱱ ᱱᱚᱰᱮ ᱦᱤᱡᱩᱜ ᱠᱟᱱᱟ᱾ ᱛᱟᱦᱚᱞᱮ ᱱᱩᱠᱩ ᱫᱤᱥᱚᱢ ᱞᱟᱹᱜᱤᱫ ᱡᱟᱦᱟᱸ ᱠᱚ ᱠᱟᱹᱢᱤ ᱠᱟᱱᱟ ᱠᱚ ᱱᱚᱰᱮ ᱫᱚ ᱟᱹᱰᱤ, ᱢᱟᱱᱮ, ᱪᱮᱫ ᱤᱧ ᱞᱟᱹᱭᱟ ᱠᱷᱟᱡ, ᱥᱚᱭᱚᱝ ᱟᱯᱮ ᱴᱷᱮᱱ ᱫᱚ ᱤᱧ ᱛᱤᱧ ᱢᱚᱱᱮᱭᱟ ᱢᱟᱨᱟᱝ ᱵᱩᱨᱩᱣᱟᱜ ᱥᱮ ᱫᱤᱥᱚᱢ ᱵᱚᱸᱜᱟ ᱫᱟᱲᱮ ᱮᱠᱥᱴᱨᱟ ᱢᱮᱱᱟᱜ ᱛᱟᱵᱚᱱᱟ ᱠᱷᱟᱡ, ᱟᱨ ᱱᱩᱱᱟᱹᱜ ᱜᱚᱨᱚᱵᱽ ᱨᱮ ᱪᱷᱩᱴᱟᱹᱣ ᱠᱟᱱ ᱛᱟᱯᱮᱭᱟ᱾ ᱥᱟᱱᱟᱢ ᱠᱚᱜᱮ ᱟᱹᱰᱤ ᱟᱹᱰᱤ ᱥᱟᱨᱦᱟᱣ ᱟᱨ ᱢᱚᱱ ᱡᱚᱦᱟᱨ ᱜᱮ᱾ ᱪᱟᱞᱟᱣ ᱯᱮᱭᱟᱹᱧ ᱠᱷᱟᱡ ᱱᱚᱝᱠᱟᱱᱟᱜ ᱠᱟᱹᱢᱤ ᱫᱚ ᱡᱷᱚᱛᱚ ᱦᱚᱲ ᱵᱟᱠᱚ ᱫᱟᱲᱮᱭᱟᱜᱼᱟ, ᱡᱷᱚᱛᱚ ᱦᱚᱲ ᱵᱟᱠᱚ ᱫᱟᱲᱮᱭᱟᱜᱼᱟ᱾ ᱥᱟᱹᱨᱤᱜᱮ ᱱᱤᱭᱟᱹ ᱠᱟᱛᱷᱟ, ᱡᱷᱚᱛᱚ ᱦᱚᱲ ᱵᱟᱠᱚ ᱫᱟᱲᱮᱭᱟᱜᱼᱟ, ᱡᱷᱚᱛᱚ ᱦᱚᱲ ᱠᱤᱱᱛᱩ ᱥᱚᱢᱟᱞᱳᱪᱚᱱᱟ ᱠᱚ ᱫᱟᱲᱮᱭᱟᱜᱼᱟ ᱠᱚ᱾ ᱱᱤᱭᱟᱹ ᱠᱤᱱᱛᱩ ᱟᱵᱚ ᱡᱟᱹᱛᱤ ᱨᱮᱱᱟᱜ ᱢᱤᱫᱴᱮᱱ ᱚᱝᱥᱚ ᱠᱟᱱ ᱛᱟᱵᱚᱱᱟ᱾ ᱜᱚᱲᱚ ᱵᱟᱵᱚ ᱫᱟᱲᱮᱭᱟᱜᱼᱟ, ᱥᱚᱢᱟᱞᱳᱪᱚᱱᱟ ᱵᱚᱱ ᱫᱟᱲᱮᱭᱟᱜᱼᱟ, ᱠᱤᱱᱛᱩ ᱱᱩᱠᱩ ᱥᱟᱨᱦᱟᱣ ᱤᱧ ᱫᱚ ᱥᱟᱱᱛᱟᱲᱤ ᱴᱩᱰᱮ ᱠᱷᱚᱱ ᱟᱭᱢᱟ ᱥᱟᱨᱦᱟᱣ ᱯᱮ ᱠᱷᱟᱡ, ᱥᱟᱶᱛᱮ ᱡᱚᱦᱟᱨᱤᱧ ᱪᱟᱞ ᱟᱯᱮᱭᱟ ᱠᱷᱟᱡ᱾ ᱟᱨ ᱠᱮᱢᱮᱨᱟᱢᱮᱱ ᱢᱮᱱᱟᱭ ᱛᱤᱧᱟᱹ ᱠᱷᱟᱡ, ᱟᱨ ᱡᱷᱚᱛᱚ ᱦᱚᱲᱟᱜ ᱪᱷᱚᱵᱤ ᱨᱟᱠᱟᱵ ᱮᱱᱟ ᱠᱷᱟᱡ, ᱠᱮᱢᱮᱨᱟᱢᱮᱱᱟᱜ ᱜᱮ ᱪᱷᱚᱵᱤ ᱵᱟᱝ ᱨᱟᱠᱟᱵ ᱠᱟᱱᱟ, ᱱᱩᱭ ᱫᱚ ᱥᱟᱹᱜᱩᱱ ᱠᱤᱥᱠᱩ᱾ ᱡᱚᱦᱟᱨ ᱜᱚᱸᱥᱟᱭ ᱢᱟᱨᱟᱝ ᱵᱩᱨᱩ, ᱤᱧᱟᱹᱜ ᱧᱩᱛᱩᱢ ᱥᱟᱹᱜᱩᱱ ᱠᱤᱥᱠᱩ, ᱚᱲᱟᱜ ᱫᱚ ᱜᱩᱲᱵᱟᱲᱤ, ᱜᱩᱲᱟᱯ ᱛᱷᱟᱱᱟ᱾ ᱟᱹᱰᱤ ᱟᱹᱰᱤ ᱥᱟᱨᱦᱟᱣ ᱥᱟᱱᱟᱢ ᱠᱚᱜᱮ, ᱡᱚᱦᱟᱨ ᱜᱮ ᱠᱷᱟᱡ ᱢᱟ᱾ ᱥᱟᱱᱛᱟᱞᱤ ᱴᱩᱰᱮ, ᱤᱧ ᱥᱚᱨᱮᱱ ᱥᱤᱯᱟᱦᱤ᱾ ᱴᱷᱤᱠ᱾ ᱟᱨ ᱤᱧ ᱢᱤᱱᱟᱹᱧᱟ ᱱᱚᱰᱮ ᱫᱚ ᱟᱭᱢᱟ ᱴᱚᱴᱷᱟ ᱤᱫᱤ ᱠᱟᱛᱮ, ᱜᱩᱨᱩ ᱵᱟᱵᱟ ᱤᱫᱤ ᱠᱟᱛᱮ ᱢᱮᱱ ᱦᱩᱭᱱᱟ, ᱠᱩᱠᱞᱤ ᱨᱚᱯᱚᱲ ᱛᱟᱦᱮᱸ ᱠᱟᱱᱟ᱾ ᱱᱤᱛᱚᱝ ᱫᱚ ᱡᱟᱦᱟᱸ ᱱᱤᱭᱟᱹ ᱰᱤ ᱵᱟᱲᱜᱮ ᱨᱮ ᱦᱮᱡ ᱢᱮᱱᱟᱜ ᱵᱚᱱᱟ ᱥᱮ ᱥᱮᱴᱮᱨ ᱵᱚᱱᱟ, ᱚᱱᱟ ᱨᱮ ᱢᱟᱹᱡᱷᱤ ᱵᱟᱵᱟᱧ ᱧᱟᱢ ᱠᱟᱫᱮᱭᱟ ᱠᱷᱟᱡ᱾ ᱛᱮᱦᱮᱧ ᱟᱫᱚᱜ ᱰᱟᱦᱟᱨ ᱠᱷᱚᱱ ᱵᱟᱧᱪᱟᱣᱮᱫ ᱠᱚᱣᱟᱭ ᱟᱡᱨᱮᱱ ᱦᱚᱯᱚᱱ᱾ ᱞᱟᱹᱭ ᱜᱟᱱᱚᱜ ᱱᱚᱣᱟ 150 ᱪᱮᱛᱟᱱ ᱨᱮ ᱦᱚᱲ ᱱᱚᱰᱮ ᱢᱤᱫ ᱞᱮᱠᱟ, ᱡᱟᱦᱟᱸ ᱫᱚᱧ ᱞᱟᱹᱭ ᱠᱮᱫᱟ, ᱟᱫᱚᱜ ᱰᱟᱦᱟᱨ ᱠᱷᱚᱱ ᱵᱟᱧᱪᱟᱣᱮᱫ ᱠᱚᱣᱟᱭ᱾ ᱮᱵᱟᱨ ᱠᱟᱛᱷᱟ ᱫᱚ ᱦᱩᱭᱩᱜ ᱠᱟᱱᱟ, ᱯᱳᱭᱞᱳ ᱨᱮ ᱢᱟᱹᱡᱷᱤ ᱵᱟᱵᱟ ᱡᱚᱦᱟᱨ ᱜᱮ ᱠᱷᱟᱡ᱾ ᱡᱚᱦᱟᱨ᱾ ᱛᱮᱦᱮᱧ ᱱᱚᱰᱮ ᱛᱤᱱᱟᱹᱜ ᱰᱤ ᱟᱢᱨᱮᱱ ᱰᱤ, ᱢᱟᱱᱮ ᱛᱤᱱᱟᱹᱜ ᱚᱲᱟᱜ ᱢᱮᱱᱟᱜ ᱯᱮᱭᱟ ᱱᱚᱰᱮ ᱦᱚᱲ ᱠᱷᱟᱡ? ᱱᱚᱰᱮ 150 ᱛᱷᱮᱠᱮ 200᱾ 150 ᱛᱷᱮᱠᱮ 200 ᱦᱚᱲᱮ ᱞᱟᱹᱭᱫᱟ, ᱡᱟᱦᱟᱸ ᱩᱱᱤ ᱯᱚᱱᱰᱤᱛ ᱟᱵᱚᱱᱤᱡ ᱚᱞ ᱜᱩᱨᱩ ᱡᱟᱦᱟᱸᱭ ᱞᱟᱹᱭ ᱦᱚᱴᱚ ᱞᱮᱫ ᱛᱟᱢᱟ, ᱚᱞ ᱢᱮᱱᱟᱜ ᱛᱟᱢᱟ, ᱨᱚᱲ ᱛᱟᱢᱟ, ᱫᱷᱚᱨᱚᱢ ᱢᱮᱱᱟᱜ ᱛᱟᱢᱟ, ᱫᱷᱚᱨᱚᱢᱮᱢ ᱟᱫᱟ, ᱟᱢᱮᱢ ᱟᱫᱚᱜᱼᱟ᱾ ᱟᱨ ᱛᱮᱦᱮᱧ ᱡᱟᱦᱟᱸ ᱫᱷᱚᱨᱚᱢ ᱵᱚᱱ ᱟᱫ ᱮᱫᱟ, ᱥᱮ ᱚᱞ ᱵᱚᱱ ᱟᱫ ᱮᱫᱟ, ᱥᱮ ᱨᱚᱲ ᱵᱚᱱ ᱟᱫ ᱮᱫᱟ, ᱥᱮ ᱟᱹᱨᱤᱪᱟᱹᱞᱤ ᱥᱮ ᱵᱚᱸᱜᱟ ᱵᱩᱨᱩ ᱵᱚᱱ ᱟᱫ ᱮᱫᱟ, ᱛᱮᱦᱮᱧ ᱫᱚ ᱚᱱᱟ ᱟᱫ ᱠᱷᱚᱱ ᱫᱩᱜ ᱨᱮᱱᱟᱜ ᱥᱮ ᱵᱟᱧᱪᱟᱣ ᱨᱮᱱᱟᱜ ᱢᱤᱫ ᱢᱟᱨᱟᱝ ᱠᱟᱹᱢᱤᱢ ᱥᱟᱯᱲᱟᱣ ᱠᱟᱫᱟ᱾ ᱱᱤᱭᱟᱹ ᱤᱫᱤ ᱠᱟᱛᱮ ᱪᱮᱫ ᱮᱢ ᱢᱮᱱ ᱛᱟᱵᱚᱱᱟ ᱠᱷᱟᱡ? ᱪᱮᱫᱟᱜ ᱞᱟᱹᱠᱛᱤ ᱠᱟᱱ ᱛᱟᱵᱚᱱᱟ ᱠᱷᱟᱡ? ᱟᱵᱚᱣᱟᱜ ᱞᱟᱹᱠᱛᱤᱜ ᱠᱟᱱ ᱛᱟᱵᱚᱱᱟ ᱟᱵᱚᱣᱟᱜ ᱫᱷᱚᱨᱚᱢ, ᱥᱟᱹᱨᱤ ᱫᱷᱚᱨᱚᱢ ᱛᱮ ᱪᱟᱞᱟᱜ ᱨᱮᱱᱟᱜ ᱤᱭᱟᱹ ᱵᱚᱱ ᱦᱟᱛᱟᱣ ᱠᱟᱫᱟ, ᱠᱟᱛᱷᱟ ᱵᱚᱱ ᱦᱟᱛᱟᱣ ᱠᱟᱫᱟ, ᱠᱤᱝᱵᱟ ᱟᱵᱚᱨᱮᱱ ᱜᱩᱨᱩ ᱵᱟᱵᱟ ᱡᱟᱦᱟᱸ ᱟᱵᱚ ᱜᱩᱨᱩ ᱵᱟᱵᱟ ᱴᱷᱮᱱ ᱠᱷᱚᱱᱟᱜ ᱟᱞᱮ ᱥᱤᱠᱠᱷᱟ ᱞᱮ ᱦᱟᱛᱟᱣ ᱮᱫᱟᱞᱮ, ᱟᱫᱚ ᱡᱟᱛᱮ ᱡᱮᱱᱚ ᱟᱵᱚ ᱱᱚᱣᱟ ᱥᱟᱹᱨᱤ ᱫᱷᱚᱨᱚᱢ ᱡᱮᱱᱚ ᱵᱚᱱ ᱫᱚᱦᱚ ᱫᱟᱲᱮᱭᱟᱜ ᱢᱟ, ᱵᱟᱧᱪᱟᱣ ᱫᱚᱦᱚ ᱫᱟᱲᱮᱭᱟᱜ ᱢᱟ᱾ ᱵᱟᱧᱪᱟᱣ ᱫᱚᱦᱚ ᱫᱟᱲᱮᱭᱟᱜ ᱢᱟ᱾ ᱱᱤᱭᱟᱹ ᱟᱹᱨᱤᱪᱟᱹᱞᱤ ᱚᱱᱟ, ᱦᱮᱸ, ᱟᱨ ᱟᱹᱨᱤᱪᱟᱹᱞᱤ ᱫᱟᱞᱮ, ᱟᱞᱮᱭᱟᱜ ᱜᱩᱨᱩ ᱵᱟᱵᱟ ᱤᱭᱟᱹᱨᱮ ᱱᱩᱛᱩᱱ ᱠᱚᱨᱮ ᱟᱞᱮ ᱥᱤᱠᱠᱷᱟ ᱞᱮ ᱦᱟᱛᱟᱣ ᱮᱫᱟ᱾ ᱟᱨ ᱟᱞᱮ ᱰᱤᱦᱤ ᱵᱟᱲᱜᱮ ᱨᱮ ᱡᱟᱛᱮ ᱟᱞᱮᱨᱮᱱ ᱜᱤᱫᱽᱨᱟᱹ ᱠᱚᱦᱚᱸ ᱥᱩᱠ ᱥᱟᱶ ᱛᱮᱞᱮ ᱫᱚᱦᱚ ᱫᱟᱲᱮ ᱠᱚᱣᱟ, ᱠᱤᱝᱵᱟ ᱟᱞᱮᱨᱮᱱ ᱠᱩᱲᱤ ᱜᱤᱫᱽᱨᱟᱹ ᱠᱚ ᱟᱨ ᱱᱟᱣᱟ ᱠᱟᱨᱛᱮ ᱡᱟᱦᱟᱸ ᱠᱚ ᱜᱤᱫᱽᱨᱟᱹ ᱯᱤᱫᱽᱨᱟᱹ ᱠᱚ ᱦᱮᱱᱟᱜ ᱠᱚᱣᱟ, ᱦᱟᱨᱟ ᱵᱩᱨᱩ ᱠᱟᱱᱟ ᱠᱚ, ᱩᱱᱠᱩ ᱦᱚᱸ ᱡᱷᱚᱛᱚ ᱡᱟᱛᱮ ᱱᱟᱯᱟᱭ ᱛᱮᱜᱮ ᱞᱮ ᱫᱚᱦᱚ ᱫᱟᱲᱮ ᱠᱚᱢᱟ᱾ ᱟᱞᱮᱭᱟᱜ ᱫᱚ ᱟᱜᱮ ᱥᱟᱹᱨᱤ ᱫᱷᱚᱨᱚᱢ ᱛᱮᱵᱚᱱ ᱰᱟᱦᱟᱨ ᱫᱟᱲᱮ ᱠᱚᱢᱟ᱾ ᱚᱱᱟᱜᱮ ᱟᱞᱮ ᱜᱩᱨᱩ ᱵᱟᱵᱟ ᱴᱷᱮᱱ ᱠᱷᱚᱱᱟᱜ ᱟᱞᱮ ᱟᱨᱫᱟᱥ ᱞᱮ ᱦᱟᱛᱟᱣ ᱮᱫᱟ, ᱡᱟᱛᱮ ᱟᱞᱮᱭᱟᱜ ᱥᱤᱠᱠᱷᱟ ᱫᱤᱠᱠᱷᱟ ᱡᱮᱱᱚ ᱱᱚᱣᱟ ᱥᱟᱹᱨᱤ ᱫᱷᱚᱨᱚᱢ ᱨᱮ ᱡᱮᱱᱚ ᱞᱟᱜᱟᱣ ᱫᱟᱲᱮᱭᱟᱜ ᱢᱟᱞᱮ᱾ ᱮᱠᱫᱚᱢ᱾ ᱠᱟᱛᱷᱟ ᱡᱟᱦᱟᱸ ᱞᱟᱹᱭᱫᱟᱭ, ᱥᱟᱹᱨᱤ ᱫᱷᱚᱨᱚᱢ ᱛᱮ ᱢᱤᱫ ᱡᱟᱹᱛᱤ ᱢᱤᱫ ᱫᱷᱚᱨᱚᱢ, ᱦᱚᱲᱮ ᱩᱫᱩᱜ ᱥᱟᱹᱨᱤ ᱫᱷᱚᱨᱚᱢ, ᱥᱟᱹᱨᱤ ᱫᱷᱚᱨᱚᱢ ᱵᱤᱱᱛᱤ ᱵᱟᱠᱷᱮᱲ ᱦᱚᱲ ᱫᱚ ᱠᱚᱢ ᱵᱮᱥᱤ ᱠᱚᱢ ᱵᱚᱱ ᱵᱟᱰᱟᱭᱟ, ᱡᱟᱦᱟᱸᱭ ᱠᱚ ᱵᱟᱰᱟᱭᱟ ᱚᱱᱠᱟᱱ ᱦᱚᱲ ᱜᱮᱵᱚᱱ ᱛᱚᱞᱟᱥ ᱡᱚᱱᱟ᱾ ᱡᱟᱦᱟᱸ ᱠᱟᱛᱷᱟᱭ ᱢᱮᱱ ᱠᱮᱫᱟᱭ, ᱟᱭᱢᱟ ᱠᱟᱛᱷᱟ, ᱟᱭᱢᱟ ᱛᱷᱩᱛᱤ, ᱟᱭᱢᱟ ᱯᱩᱛᱷᱤ ᱨᱮ ᱮᱢ ᱟᱠᱟᱫ ᱛᱟᱵᱚᱱᱟᱭ᱾ ᱡᱟᱦᱟᱸ ᱥᱟᱱᱛᱟᱲ ᱡᱟᱹᱛᱤ ᱢᱟᱹᱡᱷᱤ ᱵᱟᱵᱟᱭ ᱞᱟᱹᱭ ᱠᱮᱫ ᱫᱚᱭ, ᱟᱯᱚᱱᱟᱜ ᱡᱟᱹᱛᱤ ᱨᱮ ᱟᱯᱚᱱᱟᱜ ᱫᱷᱚᱨᱚᱢ ᱨᱮᱵᱚᱱ ᱛᱟᱦᱮᱱ ᱢᱟ, ᱡᱟᱹᱛᱤ ᱵᱟᱧᱪᱟᱣ ᱛᱟᱦᱮᱱᱟ᱾ ᱟᱨ ᱢᱩᱪᱟᱹᱫ ᱨᱮ ᱟᱢᱟᱜ ᱧᱩᱛᱩᱢ ᱫᱚ ᱵᱟᱢ ᱞᱟᱹᱭ ᱞᱮᱫ ᱛᱟᱢᱟ ᱠᱷᱟᱡ? ᱦᱮᱸ, ᱤᱧᱟᱹᱜ ᱧᱩᱛᱩᱢ ᱫᱚ ᱦᱩᱭᱩᱜ ᱠᱟᱱᱟ ᱦᱟᱫᱩ ᱴᱩᱰᱩ᱾ ᱤᱧ ᱠᱩᱞᱳᱠᱟᱥ ᱰᱤ ᱵᱟᱝᱞᱟ ᱠᱷᱚᱱ, ᱠᱩᱞᱳᱠᱟᱥ ᱟᱛᱳ ᱠᱷᱚᱱᱟᱜ ᱤᱧ ᱞᱟᱹᱭᱫᱟ, ᱦᱩᱜᱽᱞᱤ ᱡᱮᱞᱟ, ᱞᱟᱥ ᱵᱚᱰᱟᱨ᱾